ᱤᱧ ᱢᱤᱫ ᱵᱟᱨ ᱠᱟᱛᱷᱟᱧ ᱞᱟᱹᱭᱟ᱾ ᱦᱮᱸ ᱥᱟᱨ, ᱟᱸᱡᱚᱢᱚᱜ ᱠᱟᱱᱟ ᱱᱟ ᱵᱮᱥ ᱜᱮ᱾ ᱟᱪᱪᱷᱟ, ᱴᱷᱤᱠ ᱜᱮᱭᱟ᱾ ᱟᱯᱮᱭᱟᱜ ᱠᱟᱛᱷᱟ ᱠᱚᱧ ᱟᱸᱡᱚᱢᱮᱫ ᱛᱟᱦᱮᱸᱫ, ᱪᱚᱱᱫᱚᱱ ᱥᱚᱨᱮᱱᱟᱜ ᱠᱟᱛᱷᱟ ᱠᱚᱦᱚᱸ ᱛᱷᱚᱲᱟᱧ ᱟᱸᱡᱚᱢ ᱫᱟᱲᱮᱭᱟᱫᱟ, ᱩᱱᱟᱹᱜ ᱵᱮᱥᱛᱮ ᱵᱟᱝᱜᱮ᱾ ᱟᱫᱚ ᱤᱧᱟᱹᱜ ᱢᱮᱱ ᱨᱮᱭᱟᱜ ᱱᱤᱛᱟᱜ ᱥᱚᱢᱚᱭ ᱨᱮ ᱡᱮᱛᱮ ᱜᱮᱵᱚ ᱡᱮᱨᱮᱫ ᱠᱚᱣᱟ, ᱚᱱᱠᱟ ᱫᱚ ᱟᱞᱚᱯᱮ ᱩᱭᱦᱟᱹᱨᱟ, ᱚᱱᱟ ᱨᱮᱭᱟᱜ ᱢᱤᱫᱴᱟᱝ ᱨᱚᱱᱱᱤᱛᱤ ᱞᱟᱹᱠᱛᱤᱜᱼᱟ᱾ ᱟᱫᱚ ᱟᱵᱚ ᱫᱚ ᱡᱷᱟᱲᱠᱷᱚᱸᱰ ᱨᱟᱡᱽ ᱫᱚ ᱟᱵᱚᱣᱟᱜ ᱜᱟᱲ ᱠᱟᱱᱟ᱾ ᱡᱷᱟᱲᱠᱷᱚᱸᱰ ᱨᱟᱡᱽ ᱨᱮ ᱡᱟᱦᱟᱸ ᱡᱤᱱᱤᱥ ᱯᱚᱨᱤᱵᱚᱨᱛᱚᱱ ᱦᱩᱭᱩᱜᱼᱟ, ᱚᱱᱟ ᱯᱩᱨᱟᱹ ᱵᱷᱟᱨᱚᱛ ᱫᱚ ᱵᱟᱝᱟ, ᱫᱷᱟᱹᱨᱛᱤ ᱨᱮ ᱞᱟᱹᱜᱩᱜᱼᱟ᱾ ᱡᱮᱭᱥᱮ ᱥᱟᱱᱛᱟᱞᱤ ᱨᱟᱡᱽ ᱵᱷᱟᱥᱟ ᱵᱮᱱᱟᱜᱼᱟ, ᱚᱞ ᱤᱱᱰᱤᱭᱟ ᱨᱮᱰᱤᱭᱳ ᱪᱮ ᱫᱩᱨᱫᱚᱨᱥᱚᱱ ᱪᱮ ᱟᱹᱰᱤᱜᱟᱱ ᱥᱚᱨᱠᱟᱨᱤ ᱪᱮᱱᱮᱞ ᱨᱮ ᱵᱷᱟᱥᱟ ᱨᱮᱭᱟᱜ ᱩᱪᱷᱟᱹᱱ ᱦᱩᱭᱩᱜ ᱠᱷᱟᱱ, ᱤᱝᱞᱮᱱᱰ, ᱟᱢᱮᱨᱤᱠᱟ ᱦᱟᱹᱵᱤᱡ ᱥᱮᱱᱚᱜᱼᱟ, ᱯᱩᱨᱟᱹ ᱵᱷᱟᱨᱚᱛ ᱡᱟᱠᱟᱛ ᱥᱮᱱᱚᱜᱼᱟ᱾ ᱚᱱᱠᱟᱜᱮ ᱵᱷᱟᱥᱟ ᱢᱟᱱᱚᱛ ᱮ ᱧᱟᱢ ᱞᱮᱠᱷᱟᱱ ᱚᱞ ᱯᱟᱲᱦᱟᱣ ᱨᱮᱭᱟᱜ ᱟᱹᱰᱤᱜᱟᱱ ᱡᱤᱱᱤᱥ ᱨᱮ, ᱥᱤᱱᱮᱢᱟ ᱨᱮ, ᱠᱷᱚᱵᱚᱨ ᱠᱟᱜᱚᱡᱽ ᱨᱮ, ᱴᱮᱞᱤᱵᱷᱤᱥᱚᱱ ᱨᱮ, ᱮᱢᱟᱱ ᱛᱮᱱ ᱨᱮ ᱠᱟᱨᱡᱚᱠᱨᱚᱢ ᱦᱩᱭᱩᱜᱼᱟ᱾ ᱟᱹᱰᱤᱜᱟᱱ ᱠᱟᱞᱟᱠᱟᱨ ᱠᱚ ᱠᱟᱹᱢᱤ ᱠᱚ ᱧᱟᱢᱟ, ᱟᱠᱚᱣᱟᱜ ᱚᱱᱟ ᱟᱨᱴ ᱮᱱᱰ ᱠᱟᱞᱪᱟᱨ ᱠᱚ ᱦᱟᱭᱞᱟᱭᱤᱴ ᱫᱟᱲᱮᱭᱟᱜᱼᱟ ᱟᱨ ᱚᱱᱟ ᱫᱷᱟᱹᱨᱛᱤ ᱡᱟᱠᱟᱛ ᱨᱮ ᱚᱱᱟ ᱯᱟᱥᱱᱟᱜ᱾ ᱚᱱᱠᱟᱜᱮ ᱡᱷᱟᱲᱠᱷᱚᱸᱰ ᱨᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱜᱼᱟ, ᱢᱟᱱᱮ ᱵᱷᱟᱨᱚᱛ ᱟᱨ ᱫᱩᱱᱤᱭᱟᱹ ᱨᱮ ᱵᱟᱧᱪᱟᱜᱼᱟ᱾ ᱛᱚ ᱚᱱᱟ ᱢᱮᱱᱛᱮ ᱡᱷᱟᱲᱠᱷᱚᱸᱰ ᱨᱟᱡᱽ ᱪᱮᱛᱟᱱ ᱨᱮ ᱟᱵᱚᱣᱟᱜ ᱵᱤᱥᱮᱥ ᱫᱨᱤᱥᱴᱤ ᱛᱟᱦᱮᱱ ᱫᱚᱨᱠᱟᱨ᱾ ᱟᱨ ᱛᱮᱦᱮᱧ ᱯᱮᱱᱮ ᱥᱟᱱᱛᱟᱞ ᱢᱮᱱᱟᱜ ᱠᱚᱣᱟ, CM, governor, opposition leader, ᱟᱨ ᱥᱟᱱᱛᱟᱞᱟᱜ ᱛᱤ ᱨᱮᱜᱮ ᱥᱟᱥᱚᱱ ᱢᱮᱱᱟᱜᱼᱟ᱾ ᱤᱱᱟᱹᱠᱷᱟᱱ ᱚᱸᱰᱮ ᱡᱤᱱᱤᱥ ᱴᱷᱤᱠ ᱦᱚᱪᱚᱭ ᱠᱟᱹᱢᱤ ᱦᱚᱨᱟ ᱨᱮ ᱟᱵᱚᱣᱟᱜ ᱯᱩᱨᱟᱹ ᱟᱴᱮᱱᱥᱚᱱ ᱟᱨ ᱯᱮᱱᱮᱴᱨᱮᱥᱚᱱ, ᱢᱟᱱᱮ ᱮᱠᱫᱚᱢ ᱠᱚᱱᱥᱮᱱᱴᱨᱮᱥᱚᱱ ᱦᱳᱱᱟ ᱪᱟᱦᱤᱭᱮ᱾ ᱚᱱᱟ ᱦᱤᱥᱟᱹᱵ ᱛᱮ ᱟᱵᱚ ᱦᱮᱢᱟᱱᱛ ᱥᱚᱨᱮᱱ ᱪᱮ JMM Sibu Soren ᱫᱚᱵᱚ ᱮᱴᱮᱠ ᱠᱤᱱ ᱠᱟᱱᱟ᱾ ᱱᱩᱠᱤᱱ ᱠᱟᱨᱚᱱ ᱛᱮᱜᱮ ᱵᱷᱟᱥᱟ ᱦᱚᱸ ᱵᱟᱭ ᱜᱟᱱᱚᱜ ᱠᱟᱱᱟ, ᱫᱷᱚᱨᱚᱢ ᱦᱚᱸ ᱵᱟᱭ ᱜᱟᱱᱚᱜ ᱠᱟᱱᱟ, ᱦᱟᱥᱟ ᱦᱚᱸ ᱨᱮᱡᱚᱜ ᱠᱟᱱᱟ, ᱱᱚᱠᱨᱤ ᱦᱚᱸ ᱨᱮᱡᱚᱜ ᱠᱟᱱᱟ, ᱵᱤᱨ ᱵᱟᱱᱴᱟ ᱵᱤᱨᱥᱟ ᱢᱩᱱᱰᱟ ᱥᱤᱫᱩ ᱢᱩᱨᱢᱩ ᱛᱮᱦᱚᱸ ᱠᱚ ᱜᱚᱡ ᱦᱚᱪᱚᱜ ᱠᱟᱱᱟ, ᱵᱮᱤᱡᱽᱡᱚᱛᱚᱜ ᱠᱟᱱᱟ ᱠᱚ᱾ ᱟᱨ ᱟᱥᱟᱢ ᱨᱤᱱ ᱦᱚᱲ ᱠᱚᱣᱟᱜ ST ᱨᱮᱭᱟᱜ ᱢᱟᱢᱞᱟ ᱦᱚᱸ ᱢᱤᱫ ᱞᱮᱠᱟ ᱫᱚ ᱟᱵᱚᱣᱟᱜ ᱜᱟᱲ ᱥᱴᱮᱴ ᱠᱷᱚᱡ ᱪᱮᱫ ᱦᱚᱸ ᱵᱟᱭ ᱨᱟᱠᱟᱵ ᱠᱟᱱᱛᱮ ᱩᱱᱠᱩᱣᱟᱜ ᱢᱟᱢᱞᱟ ᱦᱚᱸ ᱚᱱᱠᱟ ᱜᱮ ᱢᱮᱱᱟᱜᱼᱟ᱾ ᱯᱚᱧᱡᱟᱵᱤ ᱠᱚ ᱠᱟᱱᱟᱰᱟ ᱪᱮ ᱚᱥᱴᱨᱮᱞᱤᱭᱟ ᱨᱮᱠᱚ ᱢᱮᱛᱟᱫ ᱠᱚᱣᱟ, ᱟᱯᱮᱭᱟᱜ ᱯᱟᱜᱽᱲᱤ ᱟᱨ ᱫᱟᱲᱤ ᱞᱮ ᱦᱚᱭᱚ ᱯᱮᱭᱟ, ᱵᱟᱠᱷᱟᱱ ᱱᱚᱰᱮ ᱵᱟᱞᱮ ᱛᱟᱦᱮᱸ ᱦᱚᱪᱚ ᱟᱯᱮᱭᱟ᱾ ᱯᱟᱧᱡᱟᱵᱽ ᱨᱤᱱᱤᱡ ᱢᱩᱠᱷᱭᱚᱢᱚᱱᱛᱨᱤ, ᱵᱷᱟᱨᱚᱛ ᱥᱚᱨᱠᱟᱨ, ᱯᱨᱚᱫᱷᱟᱱ ᱢᱚᱱᱛᱨᱤ, ᱵᱤᱫᱮᱥ ᱢᱚᱱᱛᱨᱤ, ᱯᱟᱧᱡᱟᱵᱤ ᱠᱚᱣᱟᱜ ᱫᱚ ᱫᱟᱲᱦᱤ ᱟᱨ ᱯᱟᱜᱽᱲᱤ ᱫᱚ ᱫᱷᱚᱨᱚᱢ ᱠᱟᱱᱟ᱾ ᱛᱩᱨᱟᱹᱛ ᱵᱷᱟᱨᱚᱛ ᱥᱚᱨᱠᱟᱨᱮ ᱦᱚᱥᱛᱚᱠᱷᱮᱯ ᱠᱮᱜᱼᱟ, ᱩᱱᱠᱩᱭ ᱵᱟᱧᱪᱟᱣ ᱠᱮᱫ ᱠᱚᱣᱟ᱾ ᱚᱱᱠᱟᱜᱮ ᱢᱤᱫ ᱫᱷᱟᱣ ᱤᱝᱞᱮᱱᱰ, ᱞᱚᱱᱰᱚᱱ ᱥᱩᱨ ᱨᱮ ᱢᱤᱫᱴᱟᱝ ᱥᱟᱣᱩᱛᱷ ᱦᱚᱞ ᱢᱮᱱᱟᱜᱼᱟ, ᱚᱸᱰᱮ ᱯᱚᱧᱡᱟᱵᱤ ᱠᱚ ᱯᱮᱨᱮᱡ ᱢᱮᱱᱟᱜ ᱠᱚᱣᱟ᱾ ᱩᱱᱠᱩ ᱪᱮᱛᱟᱱ ᱨᱮᱦᱚᱸ ᱱᱚᱝᱠᱟᱱ ᱢᱟᱢᱞᱟ ᱦᱩᱭ ᱞᱮᱱᱟ᱾ ᱛᱚ ᱯᱟᱧᱡᱟᱵᱽ ᱥᱚᱨᱠᱟᱨ ᱜᱮᱛᱚ ᱵᱷᱟᱨᱚᱛ ᱥᱚᱨᱠᱟᱨ ᱯᱨᱮᱥᱟᱨ ᱮᱢ ᱠᱟᱛᱮ ᱚᱱᱟ ᱠᱚᱭ ᱴᱷᱤᱠ ᱫᱟᱲᱮᱭᱟᱜᱼᱟ᱾ ᱛᱚ ᱟᱵᱚᱭᱤᱡ ᱱᱩᱭ ᱡᱷᱟᱲᱠᱷᱚᱸᱰ ᱥᱚᱨᱠᱟᱨ ᱫᱚ ᱡᱷᱟᱲᱠᱷᱚᱸᱰ ᱨᱮᱱ ᱦᱚᱲ ᱜᱮ ᱵᱟᱭ ᱜᱚᱲᱚ ᱫᱟᱲᱮᱭᱟᱠᱚ ᱠᱟᱱᱟ, ᱟᱥᱟᱢ ᱨᱮᱱ ᱞᱟᱹᱜᱤᱫ ᱢᱟ ᱩᱭᱦᱟᱹᱨ ᱜᱮ ᱵᱟᱝ᱾ ᱛᱚ ᱯᱟᱦᱞᱟ ᱟᱵᱚᱣᱟᱜ ᱴᱟᱨᱜᱮᱴ ᱠᱟᱱᱟ ᱡᱷᱟᱲᱠᱷᱚᱸᱰ ᱜᱟᱲ ᱟᱞᱚ ᱫᱷᱟᱥᱟᱜ ᱢᱟ᱾ ᱚᱱᱟᱛᱮ ᱦᱮᱢᱟᱱᱛ ᱥᱚᱨᱮᱱ ᱡᱮᱨᱮᱫ, JMM ᱪᱮᱛᱟᱱ ᱨᱮ ᱦᱚᱲ ᱠᱚᱣᱟᱜ ᱟᱸᱫᱷᱟ ᱯᱟᱹᱛᱭᱟᱹᱣ ᱪᱟᱵᱟᱭ, ᱱᱚᱣᱟ ᱟᱵᱚᱣᱟᱜ ᱢᱤᱫᱴᱟᱝ ᱟᱹᱰᱤ ᱢᱟᱨᱟᱝ ᱨᱚᱬᱱᱤᱛᱤ ᱠᱟᱱᱟ᱾ ᱫᱚᱥᱟᱨ, ᱟᱵᱚ ᱱᱤᱛ ᱢᱟᱹᱡᱷᱤ ᱯᱟᱨᱜᱟᱱᱟ ᱡᱟᱦᱟᱸᱭ ᱵᱟᱠᱚ ᱜᱚᱲᱚᱜ ᱠᱟᱱᱟ ᱥᱟᱸᱜᱮ, ᱩᱱᱠᱩ ᱵᱚ ᱡᱮᱨᱮᱫ ᱟᱠᱟᱫ ᱠᱚᱣᱟ᱾ ᱫᱩᱥᱨᱟ ᱥᱴᱮᱡ ᱨᱮ ᱟᱵᱚ ᱪᱟᱹᱠᱨᱤ ᱡᱤᱣᱤ ᱠᱚ ᱪᱤᱴᱷᱤ ᱵᱚ ᱮᱢᱟ ᱠᱚᱣᱟ, ᱢᱤᱴᱤᱝ ᱠᱚᱵᱚ ᱚᱨᱜᱟᱱᱟᱭᱤᱡᱟ ᱡᱮᱛᱮ ᱨᱟᱡᱽ ᱨᱮ᱾ ᱤᱱᱟᱹ ᱛᱟᱭᱚᱢ ᱦᱚᱸ ᱡᱟᱦᱟᱱᱟᱜ ᱥᱟᱠᱟᱨᱟᱛᱢᱚᱠ ᱨᱮᱥᱯᱚᱱᱥ ᱵᱟᱭ ᱧᱟᱢᱚᱜᱼᱟ, ᱤᱱᱟᱹᱠᱷᱟᱱ ᱱᱮᱠᱥᱴ ᱮᱡᱮᱱᱰᱟ ᱨᱮᱫᱚ ᱩᱱᱠᱩ ᱡᱮᱨᱮᱫ ᱠᱚ ᱫᱚᱨᱠᱟᱨ᱾ ᱱᱩᱠᱩ MLA, MP ᱫᱚ ᱡᱮᱛᱮ ᱠᱚ ᱢᱤᱫ ᱜᱮᱭᱟ᱾ ᱩᱲᱤᱥᱥᱟ ᱨᱮᱭᱟᱜ ᱠᱟᱛᱷᱟ ᱡᱟᱦᱟᱸ ᱞᱟᱹᱭ ᱮᱱᱟ, ᱢᱤᱫᱴᱟᱝ MLA ᱞᱟᱹᱭ ᱠᱮᱫ, ᱟᱹᱰᱤ ᱥᱟᱨᱦᱟᱣ ᱠᱟᱛᱷᱟ᱾ ᱞᱮᱠᱤᱱ ᱮᱴᱟᱜ ᱠᱚ ᱵᱟᱠᱚ ᱨᱚᱲᱮᱫ ᱛᱮ ᱡᱮᱛᱮ ᱵᱚ ᱡᱮᱨᱮᱫ ᱠᱚ ᱠᱷᱟᱱ ᱪᱮᱫ ᱪᱤᱠᱟᱹᱜᱼᱟ? JMM ᱦᱚᱸ ᱚᱱᱠᱟᱱ ᱜᱮᱭᱟ, BJP ᱦᱚᱸ, ᱠᱚᱝᱜᱨᱮᱥ ᱦᱚᱸ, BJD ᱦᱚᱸ, ᱛᱨᱤᱱᱟᱢᱩᱞ ᱦᱚᱸ, ᱤᱱᱟᱹ ᱠᱷᱟᱱ ᱫᱚ ᱟᱵᱚᱨᱮᱱ ᱦᱚᱲ ᱠᱚ ᱟᱴᱮᱱᱥᱚᱱ ᱴᱳᱴᱟᱞᱤ ᱚᱱᱟ ᱰᱟᱭᱞᱤᱭᱩᱴ ᱩᱛᱟᱹᱨᱚᱜᱼᱟ᱾ ᱟᱨ ᱚᱱᱠᱟ ᱵᱩᱡᱷᱟᱹᱜᱼᱟ ᱡᱮ ᱥᱮ ᱱᱩᱠᱩ ᱜᱮᱠᱚ ᱴᱷᱤᱠᱟ, ᱵᱟᱹᱠᱤ ᱡᱮᱛᱮ ᱠᱚ ᱵᱟᱹᱲᱤᱡᱼᱟ᱾ ᱤᱱᱟᱹᱠᱷᱟᱱ ᱱᱚᱣᱟ ᱨᱮᱭᱟᱜ ᱥᱟᱦᱟᱨᱟ ᱦᱟᱛᱟᱣ ᱠᱟᱛᱮ JMM ᱫᱚᱭ ᱢᱮᱱᱟ, ᱱᱩᱭ ᱱᱩᱠᱩ ᱯᱟᱜᱚᱞ ᱠᱚ ᱧᱮᱞ ᱠᱚᱯᱮ ᱪᱮᱫ ᱞᱮᱠᱟ ᱠᱚ ᱠᱟᱹᱢᱤ ᱠᱟᱱᱟ᱾ ᱟᱫᱚ ᱚᱱᱠᱟ ᱫᱚ ᱵᱟᱝ ᱦᱩᱭ ᱫᱟᱲᱮᱭᱟᱜᱼᱟ᱾ ᱟᱵᱚ ᱱᱤᱛ ᱫᱚ ᱡᱷᱟᱲᱠᱷᱚᱸᱰ ᱪᱮᱛᱟᱱ ᱨᱮ ᱟᱴᱮᱱᱥᱚᱱ ᱵᱚ ᱫᱚᱦᱚᱭᱟ᱾ ᱟᱨ ᱢᱟᱹᱡᱷᱤ ᱯᱟᱨᱜᱟᱱᱟ ᱠᱚ ᱡᱟᱦᱟᱸ ᱞᱮᱠᱟ ᱛᱮᱜᱮ ᱡᱮᱨᱮᱫ ᱠᱟᱛᱮ ᱵᱮᱨᱮᱫ ᱠᱚ ᱦᱩᱭᱩᱜᱼᱟ, ᱵᱟᱠᱷᱟᱱ ᱤᱧᱡᱤᱱ ᱵᱚᱫᱚᱞ ᱦᱩᱭᱩᱜᱼᱟ ᱤᱛᱭᱟᱫᱤ᱾ ᱚᱸᱰᱮ ᱵᱚ ᱫᱚᱦᱚᱭᱟ ᱯᱩᱨᱟᱹ ᱟᱴᱮᱱᱥᱚᱱ᱾ ᱛᱷᱟᱨᱰ ᱟᱴᱮᱱᱥᱚᱱ ᱫᱚ ᱱᱚᱠᱨᱤ ᱯᱮᱥᱟ ᱨᱮ ᱥᱮᱞᱮᱫ ᱟᱠᱟᱱ ᱦᱚᱲ ᱥᱟᱸᱜᱮ ᱵᱟᱠᱚ ᱜᱚᱲᱚᱜ ᱠᱟᱱᱟ, ᱩᱱᱠᱩ ᱪᱮᱫ ᱞᱮᱠᱟ ᱨᱮᱵᱚ ᱴᱷᱤᱠ ᱠᱚᱣᱟ, ᱚᱱᱟ ᱪᱮᱛᱟᱱ ᱨᱮ ᱟᱴᱮᱱᱥᱚᱱ ᱛᱟᱦᱮᱱ ᱢᱟ᱾ ᱱᱩᱠᱩ MLA, MP ᱫᱚ ᱱᱟᱦᱟᱜ ᱟᱵᱚ ᱫᱚ ᱵᱟᱠᱚ ᱜᱚᱲᱚ ᱟᱵᱚ ᱜᱮᱭᱟ, ᱱᱚᱣᱟ ᱟᱯᱮ ᱴᱷᱤᱠᱟᱹ ᱠᱟᱜ ᱯᱮ᱾ ᱡᱟᱱᱛᱟ ᱠᱚ ᱜᱚᱲᱚ ᱟᱵᱚ ᱠᱷᱟᱱ ᱡᱟᱱ ᱟᱱᱫᱳᱞᱚᱱ ᱦᱩᱭᱩᱜᱼᱟ᱾ MLA, MP ᱫᱚ ᱟᱠᱚᱣᱟᱜ ᱞᱟᱡ, ᱯᱚᱨᱤᱵᱟᱨ ᱟᱨ ᱯᱟᱨᱴᱤ ᱞᱟᱹᱜᱤᱫ ᱠᱚ ᱠᱟᱹᱢᱤ ᱠᱟᱱᱟ᱾ ᱯᱟᱨᱴᱤᱭᱟᱜ ᱴᱤᱠᱤᱴ ᱛᱮᱠᱚ ᱫᱟᱲᱮᱭᱟᱜ ᱠᱟᱱᱟ, ᱤᱱᱟᱹᱠᱷᱟᱱ ᱯᱟᱨᱴᱤ ᱡᱟᱦᱟᱸᱭ ᱢᱮᱱᱟ, ᱱᱩᱠᱩ ᱫᱚ ᱯᱟᱨᱴᱤ ᱨᱮᱱ ᱜᱩᱛᱤ ᱠᱟᱹᱲᱢᱤ ᱞᱮᱠᱟ ᱠᱚ ᱥᱟᱡᱟᱣ ᱩᱛᱟᱹᱨ ᱟᱠᱟᱱᱟ᱾ ᱩᱱᱠᱩ ᱫᱚᱢ ᱡᱮᱨᱮᱫ ᱠᱚᱨᱮ ᱦᱚᱸ ᱵᱟᱠᱚ ᱥᱚᱡᱷᱮᱜᱼᱟ᱾ ᱚᱱᱟ ᱢᱮᱱᱛᱮ MLA, MP ᱟᱨ ᱯᱟᱨᱴᱤ ᱠᱚ ᱪᱮᱛᱟᱱ ᱨᱮ ᱫᱷᱮᱭᱟᱱ ᱟᱞᱚᱯᱮ ᱫᱚᱦᱚᱭᱟ᱾ ᱡᱷᱟᱲᱠᱷᱚᱸᱰ ᱨᱮᱫᱚ ᱥᱚᱨᱠᱟᱨ ᱠᱟᱱᱟᱭ, ᱚᱱᱟ ᱢᱮᱱᱛᱮ ᱵᱚ ᱡᱮᱨᱮᱫ ᱮ ᱠᱟᱱᱟ᱾ ᱟᱨ ᱱᱩᱭᱟᱜ ᱛᱤᱨᱮ ᱱᱚᱣᱟ ᱡᱮᱛᱮᱭᱟᱜ ᱢᱮᱱᱟᱜᱼᱟ, ᱟᱵᱚ ᱴᱷᱮᱱ ᱨᱮᱠᱚᱨᱰ ᱢᱮᱱᱟᱜᱼᱟ, ᱠᱟᱜᱚᱡᱽ ᱢᱮᱱᱟᱜᱼᱟ᱾ ᱟᱨ ᱢᱟᱹᱡᱷᱤ ᱯᱟᱨᱜᱟᱱᱟ ᱫᱚ ᱟᱹᱛᱩ ᱟᱹᱛᱩ ᱨᱮ ᱢᱮᱱᱟᱜ ᱠᱚᱛᱮ ᱩᱱᱠᱩ ᱵᱚ ᱪᱮᱸᱜᱷᱟ ᱪᱮᱛᱱᱟ ᱞᱮᱠᱚ ᱠᱷᱟᱱ ᱟᱵᱚᱣᱟᱜ ᱡᱚᱱᱚᱛᱟ ᱠᱚ ᱛᱟᱞᱟᱨᱮ ᱢᱤᱫᱴᱟᱝ ᱵᱟᱦᱟᱥ ᱪᱷᱮᱲᱟᱜᱼᱟ᱾ ᱟᱨ ᱡᱚᱱᱛᱟ ᱠᱚ ᱵᱤᱪᱟᱹᱨ ᱞᱮᱠᱷᱟᱱ ᱡᱩᱢᱤᱫᱚᱜᱼᱟ ᱠᱚ, ᱟᱨ ᱵᱟᱠᱷᱟᱱ ᱩᱱᱠᱩ ᱛᱟᱞᱟᱨᱮ ᱢᱤᱫᱴᱟᱝ ᱪᱟᱨᱪᱟ ᱨᱟᱠᱟᱵᱼᱟ, ᱥᱟᱹᱨᱤᱜᱮ ᱢᱟᱹᱡᱷᱤ ᱠᱚ ᱵᱟᱠᱚ ᱜᱚᱲᱚᱜ ᱠᱟᱱ ᱛᱮᱠᱚ ᱡᱮᱨᱮᱫ ᱠᱚ ᱠᱟᱱᱟ᱾ ᱛᱚ ᱚᱱᱟ ᱢᱮᱱᱛᱮ ᱱᱤᱛ ᱫᱚ ᱟᱵᱚᱣᱟᱜ ᱮᱴᱮᱱᱥᱚᱱ ᱟᱞᱚ ᱵᱚ ᱰᱟᱭᱵᱷᱟᱨᱴ ᱢᱟ, ᱟᱞᱚ ᱵᱚ ᱰᱟᱭᱵᱷᱟᱨᱴ ᱢᱟ, ᱢᱟᱱᱮ ᱰᱟᱭᱞᱤᱭᱩᱴ ᱢᱟ, ᱚᱱᱟ ᱞᱟᱭᱤᱱ ᱛᱮᱵᱚ ᱵᱤᱪᱟᱹᱨᱟ᱾ ᱛᱮᱦᱮᱧ ᱯᱚᱥᱪᱤᱢ ᱢᱤᱫᱽᱱᱟᱯᱩᱨ ᱡᱤᱞᱟᱹ ᱨᱮᱭᱟᱜ ᱪᱚᱱᱫᱨᱚᱠᱳᱱᱟ ᱨᱳᱰ ᱢᱮᱱᱛᱮ ᱢᱤᱫᱴᱟᱝ ᱡᱟᱭᱜᱟ ᱢᱮᱱᱟᱜᱼᱟ, ᱚᱱᱟ ᱠᱷᱚᱱ 5 ᱠᱤᱞᱳᱢᱤᱴᱟᱨ ᱜᱟᱱ ᱡᱷᱟᱹᱞ ᱨᱮ ᱢᱤᱫᱴᱟᱝ ᱯᱷᱩᱴᱵᱚᱞ ᱢᱟᱴᱷ ᱨᱮ ᱢᱤᱴᱤᱝ ᱦᱩᱭᱱᱟ᱾ ᱟᱹᱰᱤ ᱪᱮᱦᱨᱟ ᱜᱮ ᱢᱤᱴᱤᱝ ᱦᱩᱭᱱᱟ, ᱟᱹᱰᱤ ᱥᱟᱸᱜᱮ ᱭᱩᱛᱷ ᱮᱱᱰ ᱥᱴᱩᱰᱮᱱᱴ ᱠᱚ ᱛᱟᱦᱮᱸ ᱠᱟᱱᱟ, ᱢᱚᱦᱤᱞᱟ ᱠᱚᱦᱚᱸ ᱠᱚ ᱛᱟᱦᱮᱸ ᱠᱟᱱᱟ᱾ ᱥᱚᱝᱠᱷᱭᱟ ᱫᱚ ᱟᱹᱰᱤ ᱰᱷᱮᱨ ᱫᱚ ᱵᱟᱝᱟ, ᱞᱮᱠᱤᱱ ᱢᱤᱫᱴᱟᱝ ᱨᱮᱥᱯᱮᱠᱴᱯᱷᱩᱞ ᱜᱮᱫᱟᱨᱤᱝ ᱛᱟᱦᱮᱸ ᱠᱟᱱᱟ᱾ ᱜᱟᱞᱢᱟᱨᱟᱣ ᱟᱹᱰᱤ ᱵᱮᱥ ᱦᱩᱭᱮᱱᱟ᱾ ᱢᱤᱴᱤᱝ ᱵᱟᱫ ᱟᱨᱦᱚᱸ 1 ᱜᱷᱚᱱᱴᱟ ᱜᱟᱱ ᱤᱱᱴᱟᱨᱟᱠᱥᱚᱱ ᱦᱩᱭᱮᱱᱟ᱾ ᱟᱨ ᱚᱸᱰᱮ ᱟᱵᱚᱣᱟᱜ ᱱᱟᱣᱟ ᱜᱚᱧᱡᱤ, ᱡᱟᱦᱟᱸ ᱨᱮ ᱥᱟᱨᱱᱟ ᱫᱷᱚᱨᱚᱢ ᱨᱮᱭᱟᱜ ᱞᱳᱜᱳ ᱟᱨ ᱤᱧᱟᱹᱜ ᱯᱷᱳᱴᱳ ᱠᱚ ᱢᱮᱱᱟᱜᱼᱟ, 51 ᱥᱚᱝᱠᱷᱭᱟ ᱠᱚ ᱠᱤᱨᱤᱧ ᱠᱮᱜᱼᱟ, 51ᱴᱤ᱾ ᱟᱨ ᱡᱮᱛᱮ ᱠᱚ ᱦᱚᱨᱚᱜ ᱠᱮᱜᱼᱟ, ᱴᱟᱺᱰᱤ ᱨᱮ ᱩᱱᱠᱩ ᱜᱮᱠᱚ ᱧᱮᱞ ᱧᱟᱢᱚᱜ ᱠᱟᱱ ᱛᱟᱦᱮᱸᱫ᱾ ᱟᱫᱚ ᱜᱟᱯᱟ, ᱱᱤᱛ ᱫᱚ ᱡᱷᱟᱲᱜᱨᱟᱢ ᱨᱮ ᱦᱮᱡ ᱠᱟᱛᱮ ᱢᱤᱫᱴᱟᱝ ᱞᱚᱡᱽ ᱨᱮ ᱢᱮᱱᱟᱜ ᱞᱤᱧᱟ᱾ ᱟᱹᱞᱤᱧ ᱥᱟᱞᱟᱜ ᱛᱮ ᱟᱵᱚᱨᱮᱱ ᱯᱩᱨᱩᱞᱤᱭᱟᱹ ᱨᱮᱱ ᱞᱤᱰᱟᱨ ᱠᱚ, ᱥᱴᱮᱴ ᱞᱤᱰᱟᱨ ᱠᱚ, ᱡᱳᱱᱟᱞ ᱞᱤᱰᱟᱨ ᱠᱚ, ᱡᱮᱭᱥᱮ ᱫᱤᱥᱚᱢ ᱯᱟᱨᱜᱟᱱᱟ ᱵᱳᱭᱫᱚᱱᱟᱛᱷ ᱦᱟᱸᱥᱫᱟ, ᱵᱮᱝᱜᱚᱞ ᱟᱥᱟ ᱯᱨᱮᱥᱤᱰᱮᱱᱴ ᱯᱟᱱᱢᱩᱱᱤ ᱵᱮᱥᱨᱟ, ᱦᱩᱜᱽᱞᱤ ᱡᱳᱱᱟᱞ ᱦᱮᱰ ᱟᱨ ᱯᱚᱱᱚᱛ ᱯᱟᱨᱜᱟᱱᱟ ᱞᱚᱠᱷᱤᱱᱟᱨᱟᱭᱚᱱ ᱠᱤᱥᱠᱩ, ᱚᱞ ᱤᱱᱰᱤᱭᱟ ᱥᱟᱨᱱᱟ ᱫᱷᱚᱨᱚᱢ ᱢᱟᱰᱣᱟ ᱨᱤᱱᱤᱡ ᱠᱮᱱᱫᱨᱤᱭᱚ ᱥᱚᱵᱷᱟᱯᱚᱛᱤ ᱜᱚᱱᱮᱥ ᱪᱚᱱᱫᱨᱚ ᱢᱩᱨᱢᱩ, ᱟᱨ ᱱᱚᱣᱟ ᱟᱥᱟ ᱡᱤᱞᱟᱹ ᱯᱨᱮᱥᱤᱰᱮᱱᱴ ᱡᱷᱟᱲᱜᱨᱟᱢ ᱥᱚᱧᱡᱚᱭ ᱦᱟᱸᱥᱫᱟ, ᱥᱚᱧᱡᱚᱭ ᱦᱮᱢᱵᱨᱚᱢ, ᱟᱨ ᱟᱭᱥᱮᱠ ᱡᱤᱞᱟᱹ ᱠᱳᱚᱨᱰᱤᱱᱮᱴᱚᱨ ᱢᱟᱱᱥᱤᱝ ᱢᱩᱨᱢᱩ, ᱱᱩᱠᱩ ᱠᱚ ᱱᱚᱣᱟ ᱞᱚᱡᱽ ᱨᱮᱜᱮ ᱢᱮᱱᱟᱜ ᱠᱚᱣᱟ᱾ ᱛᱚ ᱢᱤᱫ ᱞᱮᱠᱟ ᱢᱤᱴᱤᱝ ᱠᱟᱛᱮ ᱦᱮᱡ ᱠᱟᱛᱮ ᱱᱚᱜᱼᱚᱭ ᱡᱟᱥᱴ ᱛᱷᱚᱲᱟ 10-15 ᱢᱤᱱᱤᱴ ᱦᱩᱭ ᱠᱟᱛᱮ ᱞᱮ ᱡᱤᱨᱟᱹᱣ ᱧᱚᱜ ᱠᱟᱱᱟ᱾ ᱟᱫᱚ ᱛᱮᱦᱮᱧᱟᱜ ᱢᱤᱴᱤᱝ ᱴᱷᱤᱠ ᱦᱩᱭᱱᱟ, ᱜᱟᱯᱟ ᱦᱚᱸ ᱡᱷᱟᱲᱜᱨᱟᱢ ᱡᱤᱞᱟᱹ ᱨᱮᱭᱟᱜ ᱱᱚᱰᱮ ᱠᱷᱚᱱ 40 ᱠᱤᱞᱳᱢᱤᱴᱟᱨ ᱜᱟᱱ ᱡᱟᱭᱜᱟ, ᱜᱳᱯᱤ ᱵᱚᱞᱞᱚᱵᱷᱯᱩᱨ ᱢᱮᱱᱛᱮ ᱡᱟᱭᱜᱟ ᱨᱮ ᱥᱚᱵᱷᱟ ᱦᱩᱭᱩᱜᱼᱟ᱾ ᱟᱨᱤᱧ ᱟᱸᱡᱚᱢᱮᱫᱼᱟ ᱜᱟᱯᱟ ᱫᱚ ᱱᱚᱰᱮ ᱛᱨᱤᱱᱚᱢᱩᱞ ᱠᱚᱝᱜᱨᱮᱥ ᱨᱮᱱ ᱢᱚᱱᱛᱨᱤ ᱠᱚᱣᱟᱜ ᱦᱚᱸ ᱚᱠᱟ ᱠᱚᱨᱮ ᱥᱚᱵᱷᱟ ᱠᱚ ᱦᱩᱭᱩᱜ ᱞᱟᱹᱜᱤᱫ᱾ ᱟᱨ ᱢᱮᱭᱟᱝ ᱫᱚ ᱡᱷᱟᱲᱜᱨᱟᱢ ᱡᱤᱞᱟᱹ ᱨᱮᱭᱟᱜ ᱜᱮ ᱵᱤᱱᱯᱩᱨ ᱢᱤᱫᱴᱟᱝ ᱵᱤᱫᱷᱟᱱ ᱥᱚᱵᱷᱟ ᱦᱚᱸ ᱢᱮᱱᱟᱜᱼᱟ, ᱚᱸᱰᱮ ᱥᱚᱵᱷᱟ ᱠᱟᱛᱮ ᱯᱷᱤᱨ ᱞᱤᱧ ᱨᱩᱣᱟᱹᱲᱟ ᱤᱵᱷᱤᱱᱤᱝ ᱥᱚᱢᱚᱭ ᱨᱮᱭᱟᱜ ᱥᱴᱤᱞ ᱮᱠᱥᱯᱨᱮᱥ ᱛᱮ᱾ ᱛᱚ ᱟᱵᱚᱣᱟᱜ ᱠᱟᱹᱢᱤ ᱠᱚ ᱠᱷᱩᱵ ᱵᱮᱥ ᱪᱟᱞᱟᱜ ᱠᱟᱱᱟ, ᱠᱟᱨᱡᱚᱠᱚᱨᱛᱟ ᱠᱚ ᱡᱟᱜᱽᱣᱟᱨᱚᱜ ᱠᱟᱱᱟ, ᱠᱟᱛᱷᱟ ᱠᱚ ᱵᱩᱡᱷᱟᱹᱣᱮᱫᱼᱟ, ᱟᱨ ᱩᱱᱠᱩᱣᱟᱜ ᱢᱤᱫ ᱞᱮᱠᱟ ᱫᱚ ᱥᱟᱦᱟᱥ ᱟᱨ ᱟᱛᱢᱚᱵᱤᱥᱣᱟᱥ ᱵᱟᱲᱦᱟᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱨᱱᱟ ᱫᱷᱚᱨᱚᱢ ᱠᱳᱰ ᱦᱚᱸᱭ ᱡᱤᱛᱠᱟᱹᱨ ᱫᱟᱲᱮᱭᱟᱜᱼᱟ᱾ ᱢᱮᱱᱠᱷᱟᱱ ᱟᱹᱛᱩ ᱟᱹᱛᱩ ᱨᱤᱱ ᱥᱟᱸᱜᱮ ᱦᱚᱲ ᱡᱟᱜᱽᱣᱟᱨ ᱠᱟᱛᱮ ᱡᱩᱢᱤᱫ ᱠᱚ ᱦᱩᱭᱩᱜᱼᱟ᱾ ᱟᱨ ᱩᱱᱠᱩ ᱞᱟᱹᱜᱤᱫ ᱛᱮ ᱟᱹᱛᱩ ᱟᱹᱛᱩ ᱨᱤᱱ ᱡᱟᱦᱟᱸᱭ ᱜᱮ ᱢᱟᱹᱡᱷᱤ ᱠᱚ, ᱡᱚᱜᱽ ᱢᱟᱹᱡᱷᱤ ᱠᱚ, ᱱᱟᱭᱠᱮ ᱠᱚ, ᱯᱟᱨᱜᱟᱱᱟ ᱢᱮᱱᱟᱜ ᱠᱚᱣᱟ, ᱱᱩᱠᱩ ᱠᱚᱦᱚᱸ ᱡᱟᱜᱽᱣᱟᱨ ᱠᱟᱛᱮ ᱜᱚᱲᱚᱜ ᱫᱚᱨᱠᱟᱨ᱾ ᱟᱨ ᱥᱟᱸᱜᱮ ᱪᱟᱹᱠᱨᱤ ᱡᱤᱵᱤ ᱠᱚᱦᱚᱸ ᱟᱵᱚᱣᱟᱜ ᱫᱷᱚᱨᱚᱢ ᱵᱟᱧᱪᱟᱣ ᱠᱟᱹᱢᱤ ᱨᱮ ᱜᱚᱲᱚᱜ ᱫᱚᱨᱠᱟᱨ᱾ ᱫᱷᱚᱨᱚᱢ ᱵᱟᱭ ᱵᱟᱧᱪᱟᱣ ᱞᱮᱱᱠᱷᱟᱱ ᱟᱵᱚ ᱵᱤᱞᱠᱩᱞ ᱵᱚ ᱟᱫᱚᱜᱼᱟ᱾ ᱠᱟᱨᱚᱱ ᱟᱹᱛᱩ ᱟᱹᱛᱩ ᱨᱮ ᱩᱭᱦᱟᱹᱨ ᱯᱮ, ᱟᱫᱷᱟᱱ ᱦᱚᱲ ᱠᱚ ᱦᱤᱱᱫᱩᱭᱮᱱᱟ, ᱟᱫᱷᱟᱱ ᱢᱩᱥᱚᱞᱢᱟᱱ, ᱟᱫᱷᱟᱱ ᱤᱥᱟᱭ᱾ ᱤᱱᱟᱹᱠᱷᱟᱱ ᱟᱹᱛᱩ ᱨᱮ ᱢᱟᱲᱟᱝ ᱢᱟ ᱢᱚᱱᱫᱤᱨ, ᱢᱚᱥᱡᱤᱫ, ᱜᱤᱨᱡᱟᱹ ᱵᱮᱱᱟᱜᱼᱟ, ᱡᱟᱦᱮᱨ ᱛᱷᱟᱱ, ᱢᱟᱹᱡᱷᱤ ᱛᱷᱟᱱ ᱚᱠᱚᱭ ᱠᱚ ᱥᱮᱱᱚᱜᱼᱟ? ᱯᱷᱤᱨ ᱢᱟᱹᱡᱷᱤ ᱵᱟᱵᱟ, ᱱᱟᱭᱠᱮ ᱵᱟᱵᱟ ᱫᱚ ᱚᱠᱚᱭ ᱠᱚ ᱢᱟᱱᱟᱣ ᱵᱟᱛᱟᱣ ᱠᱚᱣᱟ? ᱟᱠᱚᱨᱮᱱ ᱯᱨᱚᱡᱟ ᱢᱟ ᱡᱮᱛᱮ ᱮᱴᱟᱜ ᱫᱷᱚᱨᱚᱢ ᱨᱮᱠᱚ ᱥᱮᱱ ᱪᱟᱵᱟᱜᱼᱟ᱾ ᱟᱨ ᱦᱚᱲ ᱫᱷᱚᱨᱚᱢ ᱠᱚ ᱵᱚᱫᱚᱞ ᱞᱮᱠᱷᱟᱱ ᱩᱱᱠᱩᱣᱟᱜ ᱡᱮᱛᱮᱭᱟᱜ ᱵᱚᱫᱚᱞᱚᱜᱼᱟ, ᱯᱚᱨᱚᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱡᱮᱛᱮᱭᱟᱜ ᱵᱚᱫᱚᱞᱚᱜᱼᱟ, ᱵᱷᱟᱥᱟ ᱥᱚᱝᱥᱠᱨᱤᱛᱤ ᱦᱚᱸ ᱵᱚᱫᱚᱞᱚᱜᱼᱟ᱾ ᱛᱚ ᱢᱟᱹᱡᱷᱤ ᱟᱨ ᱱᱟᱭᱠᱮ ᱦᱚᱸᱠᱚ ᱪᱟᱵᱟᱜᱼᱟ᱾ ᱫᱷᱚᱨᱚᱢ ᱪᱟᱵᱟᱭᱮᱱᱟ ᱢᱟᱱᱮ ᱱᱩᱠᱩ ᱦᱚᱸᱠᱚ ᱪᱟᱵᱟᱜᱼᱟ᱾ ᱠᱟᱨᱚᱱ ᱟᱢᱟᱜ ᱡᱟᱦᱮᱨ ᱛᱷᱟᱱ, ᱢᱟᱹᱡᱷᱤ ᱛᱷᱟᱱ ᱫᱚ ᱚᱠᱟ ᱫᱷᱚᱨᱚᱢ ᱨᱮᱭᱟᱜ ᱚᱱᱟ ᱠᱚᱫᱚ ᱟᱥᱛᱷᱟᱱ ᱠᱟᱱᱟ? ᱡᱚᱠᱷᱚᱱ ᱚᱸᱰᱮ ᱥᱮᱱᱚᱜ ᱦᱚᱲ ᱜᱮᱠᱚ ᱪᱟᱵᱟᱜᱼᱟ, ᱮᱱᱠᱷᱟᱱ ᱚᱠᱚᱭ ᱢᱟᱹᱡᱷᱤ ᱵᱟᱛᱟᱣᱮᱭᱟ ᱪᱮ ᱚᱠᱚᱭ ᱱᱟᱭᱠᱮ ᱵᱟᱛᱟᱣᱮᱭᱟ? ᱛᱚ ᱱᱚᱣᱟ ᱠᱚ ᱟᱹᱰᱤ ᱢᱟᱱᱮ ᱰᱮᱧᱡᱟᱨᱟᱥ ᱯᱚᱨᱤᱥᱛᱷᱤᱛᱤ ᱨᱮ ᱢᱮᱱᱟᱜ ᱵᱚᱣᱟ᱾ ᱞᱮᱠᱤᱱ ᱫᱩᱨᱵᱷᱟᱜᱽᱭᱚ, ᱟᱵᱚᱨᱮᱱ 99% ᱢᱟᱹᱡᱷᱤ ᱯᱟᱨᱜᱟᱱᱟ ᱠᱚ ᱱᱚᱣᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱥᱟᱸᱜᱮ ᱪᱟᱹᱠᱨᱤ ᱡᱤᱣᱤ ᱦᱚᱸ ᱱᱚᱣᱟ ᱠᱚᱨᱮᱱᱟᱜ ᱩᱱᱟᱹᱜ ᱪᱤᱱᱛᱟᱹ ᱵᱷᱟᱵᱽᱱᱟ ᱵᱚᱛᱚᱨ ᱫᱟᱭᱟ ᱫᱩᱞᱟᱹᱲ ᱜᱮ ᱵᱟᱭ ᱵᱩᱡᱷᱟᱹᱜ ᱠᱟᱱᱟ᱾ ᱞᱮᱠᱤᱱ ᱟᱹᱫᱤᱵᱟᱹᱥᱤ ᱥᱮᱸᱜᱮᱞ ᱚᱵᱷᱤᱭᱟᱱ ᱟᱹᱭᱩᱨᱤᱭᱟᱹ ᱠᱚ, ᱠᱟᱹᱢᱤᱭᱟᱹ ᱠᱚ ᱠᱟᱨᱚᱱ ᱛᱮ ᱱᱤᱛ ᱜᱚᱴᱟ ᱯᱟᱸᱪ ᱨᱟᱡᱽ ᱨᱮ ᱠᱚᱢ ᱥᱮ ᱠᱚᱢ ᱟᱵᱚᱣᱟᱜ ᱱᱚᱣᱟ ᱪᱟᱨᱪᱟ, ᱱᱚᱣᱟ ᱢᱤᱴᱤᱝ ᱠᱚ, ᱱᱚᱣᱟ ᱥᱟᱜᱟᱲ, ᱱᱚᱣᱟ ᱨᱮᱞ ᱨᱳᱰ ᱪᱟᱠᱟ ᱡᱟᱢ ᱟᱨ ᱞᱟᱜᱟᱛᱟᱨ ᱥᱳᱥᱟᱞ ᱢᱤᱰᱤᱭᱟ ᱠᱚᱨᱮ ᱱᱚᱣᱟ ᱠᱚ ᱦᱟᱭᱞᱟᱭᱤᱴᱚᱜ ᱠᱟᱱᱛᱮ, ᱠᱟᱯᱷᱤ ᱱᱚᱣᱟ ᱨᱮᱭᱟᱜ ᱪᱟᱨᱪᱟ ᱫᱚ ᱱᱤᱛᱚᱜ ᱛᱤᱸᱜᱩ ᱟᱠᱟᱱᱟ ᱟᱨ ᱱᱚᱣᱟᱛᱮ ᱦᱚᱲ ᱠᱚ ᱡᱩᱢᱤᱫᱚᱜ ᱠᱟᱱᱟ᱾ ᱛᱚ ᱴᱷᱤᱠ ᱜᱮᱭᱟ, ᱢᱟ ᱤᱧ ᱥᱮᱫ ᱠᱷᱚᱱ ᱱᱤᱭᱟᱹ ᱠᱚᱜᱮ ᱟᱯᱮ ᱠᱚ ᱞᱟᱹᱭ ᱡᱚᱝ ᱞᱮᱠᱟᱱ ᱢᱤᱫ ᱵᱟᱨ ᱠᱟᱛᱷᱟ᱾ ᱟᱨ ᱡᱩᱫᱤ ᱡᱟᱦᱟᱸᱭ ᱨᱚᱨᱚᱲ ᱠᱚᱦᱚᱸ ᱵᱟᱹᱱᱩᱜ ᱯᱮ ᱠᱷᱟᱱ ᱫᱚᱵᱚ ᱡᱤᱨᱟᱹᱣ ᱫᱟᱲᱮᱭᱟᱜᱼᱟ᱾ ᱜᱚᱢᱠᱮ, ᱤᱧ ᱱᱚᱨᱮᱱᱫᱨᱚ ᱦᱮᱢᱵᱨᱚᱢ ᱤᱧ ᱢᱮᱱᱮᱫᱼᱟ᱾ ᱢᱟ ᱢᱮᱱ ᱢᱮ᱾ ᱜᱟᱯᱟ ᱡᱟᱦᱟᱸ ᱜᱳᱯᱤ ᱵᱚᱞᱞᱚᱵᱷᱯᱩᱨ ᱨᱮ ᱡᱚᱱᱚᱥᱚᱵᱷᱟ ᱢᱮᱱᱟᱜᱼᱟ ᱥᱟᱨᱱᱟ ᱫᱷᱚᱨᱚᱢ ᱠᱳᱰ ᱨᱮᱭᱟᱜ, ᱟᱫᱚ ᱱᱚᱣᱟ ᱫᱚ ᱱᱚᱜᱼᱚᱭ ᱠᱩᱞᱤᱭᱚᱲᱟ ᱵᱞᱚᱠ ᱟᱨ ᱱᱚᱣᱟ ᱠᱩᱞᱤᱭᱚᱲᱟ ᱟᱨ ᱱᱚᱣᱟ ᱥᱟᱨᱚᱥᱠᱚᱬᱟ ᱵᱞᱚᱠ ᱠᱷᱚᱱ ᱫᱚ ᱥᱤᱢᱟᱹ ᱵᱷᱤᱲᱟᱹᱣ ᱜᱮᱭᱟ᱾ ᱚᱸᱰᱮ 17 ᱠᱤᱞᱳᱢᱤᱴᱟᱨ ᱜᱟᱱ ᱦᱩᱭᱩᱜ ᱠᱟᱱᱟ ᱥᱤᱢᱟᱹ ᱠᱷᱚᱱ᱾ ᱟᱪᱪᱷᱟ᱾ ᱢᱚᱭᱩᱨᱵᱷᱚᱸᱡᱽ ᱩᱲᱤᱥᱥᱟ ᱥᱤᱢᱟᱹ ᱠᱷᱚᱱ᱾ ᱟᱫᱚ ᱱᱟᱨᱟᱱ ᱢᱩᱨᱢᱩᱭ ᱯᱷᱳᱱ ᱞᱮᱫᱼᱟ, ᱢᱮᱱᱮᱫᱼᱟᱭ ᱱᱟᱦᱟᱜ ᱟᱞᱮ ᱦᱚᱸ ᱟᱸᱡᱚᱢ ᱞᱮᱠᱟ ᱜᱟᱯᱟ ᱱᱚᱛᱮ 40 ᱡᱚᱱ ᱜᱟᱱ ᱱᱟᱦᱟᱜ ᱠᱚ ᱪᱟᱞᱟᱜᱼᱟ᱾ ᱟᱹᱰᱤ ᱵᱮᱥ, ᱦᱤᱡᱩᱜ ᱢᱟᱠᱚ, ᱟᱸᱡᱚᱢ ᱫᱚ ᱵᱟᱝᱟ, ᱚᱸᱰᱮ ᱵᱷᱟᱥᱚᱱ ᱦᱚᱸᱠᱚ ᱮᱢ ᱢᱟ᱾ ᱚᱸᱰᱮ ᱱᱩᱠᱩ ᱢᱟᱞᱟ ᱟᱨᱟᱣ ᱠᱟᱛᱮ ᱠᱚ ᱥᱟᱨᱦᱟᱣ ᱠᱚᱣᱟ᱾ ᱱᱚᱣᱟ ᱫᱚ ᱟᱹᱰᱤ ᱵᱮᱥ ᱠᱟᱛᱷᱟ᱾ ᱦᱤᱡᱩᱜ ᱢᱟᱠᱚ᱾ ᱦᱳᱭ, ᱦᱳᱭ᱾ 12 ᱵᱟᱡᱮ ᱥᱚᱢᱚᱭ ᱮᱢ ᱟᱠᱟᱱᱟ, ᱢᱮᱱᱠᱷᱟᱱ 1 ᱵᱟᱡᱮ ᱛᱮᱫᱚ ᱢᱤᱴᱤᱝ ᱱᱟᱜ ᱮᱦᱚᱵᱟ᱾ ᱦᱳᱭ, ᱦᱳᱭ᱾ ᱟᱫᱚ ᱠᱚ ᱢᱮᱱᱮᱜᱼᱟ, ᱟᱞᱮ ᱱᱟᱦᱟᱜ ᱞᱮ ᱪᱟᱞᱟᱜ ᱠᱟᱱᱟ, ᱚᱱᱟ ᱠᱟᱛᱷᱟ ᱱᱟᱨᱟᱱ ᱢᱩᱨᱢᱩ ᱟᱡ ᱵᱟᱲᱟᱭ ᱦᱚᱪᱚ ᱟᱠᱟᱫ ᱞᱤᱧᱟ᱾ ᱦᱚᱸ, ᱴᱷᱤᱠ ᱜᱮᱭᱟ, ᱟᱹᱰᱤ ᱵᱮᱥ, ᱟᱹᱰᱤ ᱵᱮᱥ, ᱟᱹᱰᱤ ᱵᱮᱥ᱾ ᱱᱟᱨᱟᱭᱚᱱ ᱢᱩᱨᱢᱩ, ᱪᱳᱭᱛᱚᱱ ᱦᱮᱢᱵᱨᱚᱢ ᱟᱨ ᱱᱩᱠᱩ ᱟᱵᱚ ᱵᱟᱨᱤᱯᱚᱫᱟ ᱡᱚᱱᱟᱞ ᱯᱟᱨᱜᱟᱱᱟ ᱢᱟᱫᱷᱚᱵ ᱪᱚᱱᱫᱨᱚ ᱢᱩᱨᱢᱩ ᱠᱚ, ᱱᱩᱠᱩ ᱱᱟᱜ ᱟᱠᱚᱣᱟᱜ ᱴᱤᱢ ᱤᱫᱤ ᱠᱟᱛᱮ᱾ ᱴᱷᱤᱠ ᱜᱮᱭᱟ, ᱟᱹᱰᱤ ᱵᱮᱥ᱾ ᱟᱪᱪᱷᱟ, ᱟᱨ ᱱᱚᱜᱼᱚᱭ ᱡᱮ ᱵᱟᱨᱤᱯᱚᱫᱟ ᱨᱮ ᱳᱰᱤᱭᱟ ᱠᱷᱚᱵᱚᱨ ᱠᱟᱜᱚᱡᱽ ᱠᱚᱨᱮ ᱪᱷᱟᱯᱟᱭᱮᱱᱟ ᱢᱚᱭᱩᱨᱵᱷᱚᱸᱡᱽ ᱢᱟᱹᱡᱷᱤ ᱯᱟᱨᱜᱟᱱᱟ ᱢᱟᱦᱟᱞ ᱠᱚᱣᱟᱜ, ᱚᱱᱮ ᱡᱮ ᱟᱠᱚᱣᱟᱜ ᱢᱮᱱ, ᱢᱟᱹᱡᱷᱤ ᱯᱟᱨᱜᱟᱱᱟ ᱠᱚᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱠᱟᱹᱢᱤ ᱫᱚ ᱩᱱᱠᱩᱣᱟᱜ ᱯᱟᱣᱟᱨ ᱵᱟᱹᱱᱩᱜᱼᱟ ᱪᱮ ᱪᱮᱫ ᱵᱟᱹᱱᱩᱜᱼᱟ, ᱤᱛᱭᱟᱫᱤ ᱤᱛᱭᱟᱫᱤ, ᱚᱱᱟ ᱠᱚ ᱪᱮᱛᱟᱱ ᱨᱮ ᱟᱨᱦᱚᱸ ᱡᱟᱦᱟᱱᱟᱜ ᱠᱩᱪ ᱠᱚᱢᱮᱱᱴᱥ ᱠᱚ ᱵᱟᱠᱷᱟᱱ ᱦᱟᱱᱛᱮ ᱱᱟᱛᱮ ᱠᱷᱚᱡ ᱵᱟᱰᱟᱭᱚᱜ ᱠᱟᱱᱟ? ᱟᱫᱚ ᱜᱚᱢᱠᱮ, ᱱᱤᱛᱚᱜ ᱫᱷᱟᱹᱵᱤᱡ ᱛᱮᱢᱟ ᱱᱟᱜ ᱚᱱᱟ ᱛᱟᱭᱚᱢ ᱫᱚ ᱟᱨᱦᱚᱸ ᱟᱨ ᱚᱱᱠᱟ ᱫᱚ ᱪᱮᱫ ᱦᱚᱸ ᱵᱟᱭ ᱵᱟᱲᱟᱭ ᱟᱠᱟᱱᱟ᱾ ᱡᱟᱦᱟᱸ ᱤᱱᱟᱹ ᱯᱨᱮᱥ ᱥᱴᱮᱴᱢᱮᱱᱴ ᱨᱮ ᱡᱟᱦᱟᱸ ᱱᱤᱭᱩᱡᱽ ᱦᱮᱡ ᱞᱮᱱᱟ, ᱟᱪᱪᱷᱟ᱾ ᱚᱱᱠᱟ ᱟᱨ ᱪᱮᱫ ᱥᱴᱮᱴᱢᱮᱱᱴ ᱠᱚᱦᱚᱸ ᱵᱟᱭ ᱦᱮᱡ ᱟᱠᱟᱱᱟ᱾ ᱴᱷᱤᱠ ᱜᱮᱭᱟ᱾ ᱵᱚᱭᱦᱟ ᱢᱤᱥᱤ ᱠᱚ, ᱤᱧ ᱱᱚᱨᱮᱱᱫᱨᱚ ᱦᱮᱢᱵᱨᱚᱢ, ᱳᱰᱤᱥᱟ ᱯᱨᱚᱫᱮᱥ ᱟᱹᱫᱤᱵᱟᱹᱥᱤ ᱥᱮᱸᱜᱮᱞ ᱚᱵᱷᱤᱡᱟᱱ ᱥᱚᱵᱷᱟᱯᱚᱛᱤ᱾ ᱥᱟᱱᱟᱢ ᱠᱚ ᱟᱹᱰᱤ ᱟᱹᱰᱤ ᱫᱩᱞᱟᱹᱲ ᱡᱚᱦᱟᱨ, ᱥᱟᱨᱦᱟᱣ᱾ ᱟᱫᱚ ᱱᱤᱛᱚᱜ ᱟᱵᱚᱣᱟᱜ ᱡᱩᱢ ᱢᱤᱴᱤᱝ ᱨᱮᱭᱟᱜ ᱜᱟᱞᱢᱟᱨᱟᱣ ᱵᱚᱱ ᱮᱦᱚᱵᱟ᱾ ᱩᱢᱮᱥ ᱴᱩᱰᱩᱣᱟᱜ ᱥᱮᱨᱮᱧ ᱵᱚᱱ ᱟᱸᱡᱚᱢ ᱠᱮᱜᱼᱟ᱾ ᱟᱨ ᱱᱚᱣᱟ ᱥᱮᱨᱮᱧ ᱛᱮ ᱟᱵᱚᱣᱟᱜ ᱢᱚᱱᱮ ᱡᱤᱣᱤ ᱨᱮ ᱢᱤᱫᱴᱤᱡ ᱱᱟᱣᱟ ᱞᱮᱠᱟᱱᱟᱜ ᱨᱟᱹᱥᱠᱟᱹ ᱢᱚᱱᱮ ᱡᱤᱣᱤ ᱨᱮ ᱟᱵᱚ ᱫᱤᱱ ᱦᱤᱞᱳᱜ ᱵᱚᱱ ᱟᱸᱡᱚᱢᱮᱜᱼᱟ᱾ ᱟᱨ ᱱᱚᱣᱟ ᱥᱮᱨᱮᱧ ᱨᱮ ᱡᱚᱛᱚ ᱞᱮᱠᱟᱱᱟᱜ ᱵᱤᱪᱟᱹᱨ, ᱟᱵᱚᱣᱟᱜ ᱠᱟᱹᱢᱤ ᱦᱚᱨᱟ, ᱡᱚᱛᱚ ᱠᱟᱛᱷᱟ ᱱᱚᱰᱮ ᱢᱮᱱᱟᱜᱼᱟ᱾ ᱟᱫᱚ ᱚᱱᱟᱛᱮ ᱥᱟᱹᱨᱤᱜᱮ ᱱᱚᱣᱟ ᱥᱮᱨᱮᱧ ᱟᱵᱚ ᱫᱤᱱ ᱦᱤᱞᱳᱜ ᱟᱸᱡᱚᱢ ᱫᱚᱨᱠᱟᱨ᱾ ᱟᱫᱚ ᱜᱟᱞᱢᱟᱨᱟᱣ ᱵᱚᱱ ᱮᱦᱚᱵᱟ᱾ ᱱᱚᱜᱼᱚᱭ ᱟᱵᱚ ᱱᱤᱛᱚᱜ ᱜᱚᱢᱠᱮ ᱛᱤᱠᱤᱱ ᱢᱟ ᱢᱤᱴᱤᱝ ᱠᱟᱛᱮ ᱛᱮᱦᱮᱧ ᱱᱤᱛ ᱜᱮᱠᱤᱱ ᱨᱩᱣᱟᱹᱲ ᱦᱮᱡ ᱟᱠᱟᱱᱟ᱾ ᱟᱫᱚ ᱩᱱᱠᱤᱱ ᱦᱚᱸ ᱢᱟᱲᱟᱝ ᱥᱟᱞᱟᱜ ᱱᱚᱣᱟ ᱜᱟᱞᱢᱟᱨᱟᱣ ᱨᱮ ᱢᱮᱱᱟᱜ ᱠᱤᱱ ᱜᱮᱭᱟ, ᱟᱸᱡᱚᱢᱮᱫ ᱜᱮᱭᱟ ᱠᱤᱱ᱾ ᱟᱫᱚ ᱱᱤᱛᱚᱜ ᱟᱵᱚ ᱵᱤᱵᱷᱤᱱᱱᱚ ᱯᱚᱱᱚᱛ ᱨᱮ, ᱡᱳᱱᱟᱞ ᱠᱚᱨᱮ ᱪᱮᱫ ᱞᱮᱠᱟ ᱛᱟᱵᱚᱱ ᱠᱟᱹᱢᱤ ᱠᱚ ᱪᱟᱞᱟᱜ ᱠᱟᱱᱟ, ᱥᱟᱯᱲᱟᱣ ᱠᱚ ᱪᱟᱞᱟᱜ ᱠᱟᱱᱟ᱾ ᱟᱨ ᱱᱚᱜᱼᱚᱭ ᱱᱟᱦᱟᱜ ᱛᱟᱵᱚ ᱡᱟᱦᱟᱸ 21 ᱯᱷᱮᱵᱽᱨᱩᱣᱟᱨᱤ ᱚᱱᱛᱚᱨᱨᱟᱥᱴᱨᱤᱭᱚ ᱢᱟᱛᱨᱤᱵᱷᱟᱥᱟ ᱫᱤᱵᱚᱥ ᱥᱟᱶ ᱨᱮ ᱟᱵᱚ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛ ᱥᱚᱨᱮᱱᱟᱜ ᱯᱩᱛᱞᱟᱹ ᱨᱟᱯᱟᱜ ᱨᱮᱭᱟᱜ ᱵᱚᱱ ᱯᱷᱮᱥᱞᱟ ᱟᱠᱟᱫᱼᱟ᱾ ᱟᱫᱚ ᱱᱚᱣᱟ ᱨᱮᱭᱟᱜ ᱥᱟᱯᱲᱟᱣ ᱠᱚ ᱪᱮᱫ ᱞᱮᱠᱟ ᱪᱟᱞᱟᱜ ᱠᱟᱱᱟ, ᱱᱚᱣᱟ ᱠᱚᱦᱚᱸ ᱵᱚᱱ ᱞᱟᱹᱭᱟ᱾ ᱟᱨ ᱪᱮᱫ ᱞᱮᱠᱟ ᱟᱵᱚ ᱪᱟᱞᱟᱣᱮᱱ 15 ᱯᱷᱮᱵᱽᱨᱩᱣᱟᱨᱤ ᱨᱮ ᱥᱟᱸᱜᱮ ᱢᱟᱹᱡᱷᱤ ᱯᱟᱨᱜᱟᱱᱟ ᱠᱚᱣᱟᱜ ᱯᱩᱛᱞᱟᱹ ᱵᱚᱱ ᱟᱛᱟᱨ ᱠᱮᱜᱼᱟ᱾ ᱱᱩᱠᱩ ᱵᱮᱨᱮᱫ ᱢᱟᱠᱚ, ᱪᱮᱸᱜᱷᱟᱜ ᱢᱟᱠᱚ, ᱪᱮᱛᱱᱟᱜ ᱢᱟᱠᱚ ᱟᱨ ᱥᱟᱨᱱᱟ ᱫᱷᱚᱨᱚᱢ ᱞᱟᱹᱲᱦᱟᱹᱭ ᱨᱮᱠᱚ ᱜᱚᱲᱚᱜ ᱢᱟ, ᱵᱤᱪᱟᱹᱨ ᱢᱟᱠᱚ᱾ ᱟᱫᱚ ᱱᱚᱣᱟ ᱟᱵᱚ ᱥᱚᱱᱫᱮᱥ ᱥᱚᱢᱟᱡᱽ ᱨᱮᱵᱚᱱ ᱮᱢ ᱠᱮᱜᱼᱟ ᱯᱩᱛᱞᱟᱹ ᱫᱚᱦᱚᱱ ᱢᱟᱫᱽᱫᱷᱚᱢ ᱛᱮ᱾ ᱟᱫᱚ ᱱᱚᱣᱟ ᱨᱮᱭᱟᱜ ᱨᱤᱭᱮᱠᱥᱚᱱ ᱠᱚ ᱪᱮᱫ ᱞᱮᱠᱟ ᱛᱟᱵᱚᱱ, ᱚᱠᱟ ᱠᱚᱨᱮ ᱠᱷᱚᱱ ᱠᱷᱚᱵᱚᱨ ᱠᱚ ᱪᱮᱫ ᱞᱮᱠᱟ ᱵᱟᱲᱟᱭ ᱟᱠᱟᱱ ᱠᱷᱟᱱ ᱚᱱᱟ ᱠᱚᱦᱚᱸ ᱵᱚᱱ ᱞᱟᱹᱭᱟ᱾ ᱟᱫᱚ ᱛᱤ ᱯᱮ ᱛᱩᱞ ᱞᱮᱠᱷᱟᱱ, ᱟᱪᱪᱷᱟ, ᱠᱮ ᱟᱨ ᱴᱩᱰᱩ, ᱠᱮ ᱟᱨ ᱴᱩᱰᱩ ᱛᱟᱵᱚ ᱱᱤᱛᱚᱜ ᱛᱤ ᱛᱩᱞ ᱟᱠᱟᱫ ᱟᱭ, ᱢᱟᱥᱮ ᱢᱟᱭᱤᱠ ᱠᱷᱩᱞᱟᱹᱣ ᱢᱮ ᱛᱟᱵᱚ᱾ ᱦᱮᱸ ᱜᱚᱢᱠᱮ, ᱟᱸᱡᱚᱢᱚᱜ ᱠᱟᱱᱟ? ᱟᱸᱡᱚᱢᱚᱜ ᱠᱟᱱᱟ ᱵᱮᱥ ᱜᱮ᱾ ᱥᱮᱱᱨᱟᱢ ᱴᱩᱰᱩ ᱠᱟᱹᱱᱟᱹᱧ ᱜᱚᱢᱠᱮ᱾ ᱦᱚᱸ᱾ ᱤᱧ ᱟᱹᱛᱩ ᱫᱚ ᱟᱨᱡᱚᱯᱩᱨ ᱟᱨ ᱵᱞᱚᱠ ᱫᱚ ᱥᱚᱱᱣᱟ, ᱯᱚᱥᱪᱤᱢ ᱥᱤᱝᱵᱷᱩᱢ, ᱡᱷᱟᱲᱠᱷᱚᱸᱰ ᱠᱷᱚᱱᱤᱧ ᱢᱮᱱᱮᱫᱼᱟ ᱜᱚᱢᱠᱮ᱾ ᱦᱚᱸ᱾ ᱯᱟᱱᱰᱩ ᱢᱩᱨᱢᱩ, ᱟᱥᱟᱢ, ᱢᱟ ᱛᱟᱵᱚ ᱢᱟᱭᱤᱠ ᱠᱷᱩᱞᱟᱹᱣ ᱢᱮ᱾ ᱟᱸᱡᱚᱢᱚᱜ ᱠᱟᱱᱟ? ᱦᱚᱸ, ᱵᱮᱥ ᱜᱮ ᱟᱸᱡᱚᱢᱚᱜ ᱠᱟᱱᱟ᱾ ᱢᱟ ᱥᱟᱱᱟᱢ ᱠᱚ ᱛᱮᱦᱮᱧ ᱡᱩᱢ ᱢᱤᱴᱤᱝ ᱨᱮ ᱯᱟᱸᱪ ᱯᱨᱚᱫᱮᱥ ᱨᱤᱱ ᱥᱟᱶᱛᱮ ᱟᱵᱚ ᱱᱚᱣᱟ ᱵᱷᱟᱨᱚᱛ ᱵᱟᱦᱨᱮ ᱵᱟᱝᱞᱟᱫᱮᱥ, ᱱᱮᱯᱟᱞ, ᱵᱷᱩᱴᱟᱱ ᱠᱚᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱱᱮᱛᱟ ᱠᱟᱨᱡᱚᱠᱚᱨᱛᱟ ᱠᱚ ᱥᱟᱱᱟᱢ ᱠᱚᱜᱮ ᱤᱧ ᱯᱟᱥᱴᱟ ᱥᱮᱱ ᱠᱷᱚᱱ ᱥᱮᱸᱜᱮᱞ ᱡᱚᱦᱟᱨ᱾ ᱤᱧ ᱪᱚᱱᱫᱚᱱ ᱠᱩᱢᱟᱨ ᱥᱚᱨᱮᱱ, ᱟᱹᱛᱩ ᱯᱳᱥᱴ ᱚᱯᱷᱤᱥ, ᱯᱚᱧᱪᱟᱭᱮᱛ ᱩᱯᱚᱨᱵᱮᱲᱟ, ᱵᱞᱚᱠ ᱠᱩᱥᱢᱤ, ᱡᱤᱞᱟ ᱢᱚᱭᱩᱨᱵᱷᱚᱸᱡᱽ, ᱳᱰᱤᱥᱟ᱾ ᱟᱫᱚ ᱟᱹᱞᱤᱧ ᱠᱟᱛᱷᱟ ᱫᱚᱦᱚ ᱥᱟᱱᱟᱭᱮᱫ ᱞᱤᱧᱟ᱾ ᱦᱚᱞᱟ ᱱᱚᱣᱟ ᱟᱞᱮ ᱩᱯᱩᱨᱵᱮᱲᱟ ᱟᱹᱛᱩ ᱨᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱱ ᱠᱷᱚᱱ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ ᱵᱟᱧᱪᱟᱣ ᱞᱟᱹᱜᱤᱫ ᱜᱟᱯᱟᱞᱢᱟᱨᱟᱣ ᱫᱩᱯᱲᱩᱵ ᱦᱩᱭ ᱞᱮᱱᱟ᱾ ᱥᱟᱸᱜᱮ ᱜᱮ ᱦᱚᱞᱟ ᱦᱚᱸᱠᱚ ᱡᱟᱣᱨᱟ ᱞᱮᱱᱟ, ᱯᱟᱠᱷᱟᱯᱟᱠᱷᱤ 83, 84᱾ ᱟᱫᱚ ᱛᱮᱦᱮᱧ ᱦᱚᱸ ᱱᱚᱣᱟ ᱟᱹᱛᱩ ᱨᱮᱜᱮ ᱟᱨ ᱢᱤᱫᱴᱮᱡ ᱴᱚᱞᱟ ᱨᱮ, ᱵᱟᱲᱮ ᱴᱚᱞᱟ ᱠᱚ ᱢᱮᱛᱟᱜᱼᱟ, ᱚᱱᱟ ᱴᱚᱞᱟ ᱨᱮ ᱛᱮᱦᱮᱧ ᱜᱟᱯᱟᱞᱢᱟᱨᱟᱣ ᱦᱩᱭᱮᱱᱟ᱾ ᱱᱚᱣᱟ ᱜᱟᱯᱟᱞᱢᱟᱨᱟᱣ ᱨᱮ ᱠᱚᱲᱟ ᱠᱩᱲᱤ ᱥᱟᱱᱟᱢ ᱠᱚ ᱢᱮᱥᱟ ᱠᱟᱛᱮᱱ 31-32 ᱡᱚᱱ ᱦᱚᱲ ᱥᱮᱴᱮᱨ ᱠᱚ ᱛᱟᱦᱮᱸ ᱠᱟᱱᱟ᱾ ᱟᱫᱚ ᱱᱚᱣᱟ ᱜᱟᱯᱟᱞᱢᱟᱨᱟᱣ ᱨᱮ ᱟᱵᱚ ᱳᱰᱤᱥᱟ ᱯᱨᱚᱫᱮᱥ ᱢᱚᱦᱤᱞᱟ ᱢᱳᱨᱪᱟ ᱥᱚᱵᱷᱟᱱᱮᱛᱨᱤ ᱢᱟᱞᱦᱚ ᱢᱟᱨᱰᱚ ᱛᱤᱠᱤᱱ ᱦᱚᱸ ᱥᱮᱴᱮᱨ ᱠᱤᱱ ᱛᱟᱦᱮᱸ ᱠᱟᱱᱟ᱾ ᱟᱨ ᱡᱚᱥᱤᱯᱩᱨ ᱵᱞᱚᱠ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ ᱢᱮᱜᱷᱨᱟᱡᱽ ᱥᱚᱨᱮᱱ ᱥᱟᱶᱛᱮ ᱟᱵᱚᱨᱤᱱ ᱵᱟᱨ ᱦᱚᱲ ᱠᱤᱱ ᱥᱮᱴᱮᱨ ᱛᱟᱦᱮᱸ ᱠᱟᱱᱟ ᱟᱹᱠᱤᱱ ᱥᱟᱶᱛᱮ, ᱟᱨ ᱨᱟᱢᱪᱚᱸᱫᱽᱨᱚ ᱠᱤᱥᱠᱩ ᱟᱨ ᱢᱤᱫ ᱦᱚᱲ ᱫᱚ ᱦᱚᱨᱚ ᱯᱨᱚᱥᱟᱫᱽ ᱴᱩᱰᱩ᱾ ᱟᱫᱚ ᱱᱚᱰᱮ ᱟᱹᱰᱤ ᱱᱟᱯᱟᱭ ᱜᱟᱯᱟᱞᱢᱟᱨᱟᱣ ᱦᱩᱭᱮᱱᱟ᱾ ᱟᱵᱚᱣᱟᱜ ᱠᱟᱹᱢᱤ ᱦᱚᱨᱟ, ᱡᱟᱦᱟᱸ ᱡᱟᱹᱛᱤ, ᱫᱷᱚᱨᱚᱢ, ᱦᱟᱥᱟ, ᱵᱷᱟᱥᱟ ᱡᱟᱦᱟᱸ ᱢᱮᱱᱟᱜ ᱵᱚᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱱᱚᱣᱟ ᱠᱚ ᱪᱮᱛᱟᱱ ᱨᱮ ᱩᱱᱠᱩ ᱴᱷᱮᱱ ᱟᱵᱚ ᱜᱟᱯᱟᱞᱢᱟᱨᱟᱣ ᱵᱚ ᱫᱚᱦᱚ ᱠᱮᱜᱼᱟ᱾ ᱟᱹᱰᱤ ᱵᱮᱥ ᱯᱩᱥᱴᱟᱹᱣ ᱥᱟᱺᱦᱤᱡ ᱠᱚ ᱵᱩᱡᱷᱟᱹᱣ ᱮᱱᱟ᱾ ᱟᱨ ᱵᱩᱡᱷᱟᱹᱣ ᱠᱟᱛᱮ ᱟᱵᱚᱣᱟᱜ ᱱᱚᱣᱟ ᱠᱟᱹᱢᱤ ᱦᱚᱨᱟ ᱨᱮ ᱟᱬᱜᱚᱱ ᱞᱟᱹᱜᱤᱫ ᱦᱚᱸ ᱟᱠᱚ ᱥᱟᱯᱲᱟᱣ ᱢᱮᱱᱟᱜ ᱠᱚᱣᱟ ᱟᱨ ᱯᱩᱨᱟᱹ ᱟᱵᱚ ᱠᱚ ᱜᱚᱲᱚ ᱟᱵᱚᱱᱟ᱾ ᱟᱨ ᱢᱟᱲᱟᱝ ᱫᱷᱟᱣ 31 ᱡᱟᱱᱩᱣᱟᱨᱤ ᱨᱮᱞ ᱨᱳᱰ ᱪᱟᱠᱟ ᱡᱟᱢ ᱨᱮᱦᱚᱸ ᱱᱚᱰᱮ ᱠᱷᱚᱱ 27-28 ᱡᱚᱱ ᱠᱚ ᱪᱟᱞᱟᱣ ᱞᱮᱱᱟ᱾ ᱟᱫᱚ ᱱᱤᱭᱟᱹ ᱫᱷᱟᱣ ᱟᱵᱚ ᱡᱟᱦᱟᱸ 21 ᱯᱷᱮᱵᱽᱨᱩᱣᱟᱨᱤ 2021 ᱨᱮ ᱟᱱᱛᱚᱨᱨᱟᱥᱴᱨᱤᱭᱚ ᱢᱟᱛᱨᱤᱵᱷᱟᱥᱟ ᱫᱤᱵᱚᱥ ᱨᱮᱦᱚᱸ ᱱᱚᱣᱟ ᱯᱩᱛᱞᱟ ᱫᱚᱦᱚᱱ ᱟᱵᱚ ᱦᱮᱢᱚᱱᱛᱚ ᱥᱚᱨᱠᱟᱨ ᱡᱟᱦᱟᱸ ᱟᱵᱚ ᱯᱷᱟᱥᱴ ᱞᱮᱝᱜᱩᱭᱮᱡᱽ ᱞᱮᱠᱟᱛᱮ ᱡᱷᱟᱲᱠᱷᱚᱸᱰ ᱨᱮ ᱵᱟᱭ ᱞᱟᱹᱜᱩ ᱦᱚᱪᱚᱭᱟ, ᱱᱚᱣᱟ ᱦᱚᱸ ᱩᱱᱠᱩ ᱞᱟᱹᱭᱟᱫ ᱠᱚ ᱠᱷᱟᱱ ᱫᱚ ᱩᱱᱠᱩ ᱥᱟᱯᱲᱟᱣ ᱠᱚ ᱨᱮᱵᱮᱱ ᱮᱱᱟ ᱡᱮ ᱟᱞᱮ ᱦᱚᱸᱞᱮ ᱜᱚᱲᱚᱜ ᱜᱮᱭᱟ᱾ ᱟᱫᱚ ᱟᱵᱚ ᱱᱚᱰᱮ ᱧᱮᱞᱚᱜ ᱠᱟᱱᱟ, ᱢᱟᱲᱟᱝ ᱱᱚᱣᱟ ᱟᱹᱛᱩ ᱨᱮᱦᱚᱸ ᱜᱟᱯᱟᱞᱢᱟᱨᱟᱣ ᱦᱩᱭ ᱟᱠᱟᱱ ᱜᱮᱭᱟ ᱢᱟᱹᱡᱷᱤ ᱛᱟᱹᱨᱤ ᱨᱮ, ᱢᱟᱹᱡᱷᱤ ᱠᱚ ᱦᱚᱦᱚ ᱠᱟᱛᱮᱫ, ᱢᱮᱱᱠᱷᱟᱱ ᱢᱟᱹᱡᱷᱤ ᱠᱚᱣᱟᱜ ᱰᱟᱭᱨᱮᱠᱥᱚᱱ ᱛᱮ ᱵᱟᱠᱷᱟᱱ ᱦᱚᱦᱚ ᱛᱮᱫᱚ ᱵᱟᱠᱚ ᱡᱟᱣᱨᱟᱜ ᱠᱟᱱᱟ᱾ ᱟᱨ ᱡᱩᱫᱤ ᱠᱚ ᱡᱟᱣᱨᱟᱜ ᱠᱟᱱ ᱨᱮᱦᱚᱸ ᱟᱹᱰᱤ ᱞᱮᱴ ᱠᱚᱛᱮ ᱠᱚ ᱦᱤᱡᱩᱜ ᱠᱟᱱᱟ, ᱴᱷᱤᱠ ᱥᱚᱢᱚᱭ ᱨᱮ ᱢᱤᱴᱤᱝ ᱵᱟᱭ ᱦᱩᱭ ᱫᱟᱲᱮᱭᱟᱜ ᱠᱟᱱᱟ᱾ ᱡᱩᱫᱤ ᱢᱟᱹᱡᱷᱤ ᱠᱚᱠᱚ ᱦᱚᱦᱚᱭᱮᱫᱼᱟ, ᱠᱩᱲᱤ ᱠᱚᱫᱚ ᱵᱟᱠᱚ ᱥᱮᱞᱮᱫᱚᱜ ᱠᱟᱱᱟ᱾ ᱟᱫᱚ ᱱᱤᱭᱟᱹ ᱫᱷᱟᱣ ᱫᱚ ᱚᱱᱟ ᱯᱨᱚᱥᱮᱥ ᱫᱚ ᱫᱮᱭᱟ ᱜᱤᱰᱤ ᱠᱟᱛᱮᱫ ᱟᱵᱚ ᱠᱩᱲᱤ ᱠᱚᱜᱮ ᱵᱚ ᱢᱮᱛᱟᱫ ᱠᱚᱣᱟ, ᱢᱟ ᱟᱯᱮ ᱢᱤᱫ ᱫᱷᱟᱣ ᱱᱤᱛᱚᱜ ᱫᱚ ᱚᱲᱟᱜ ᱚᱲᱟᱜ ᱪᱟᱞᱟᱣ ᱠᱟᱛᱮᱫ ᱦᱚᱦᱚ ᱟᱠᱚ᱾ ᱟᱫᱚ ᱵᱟᱱᱟᱨ ᱢᱤᱴᱤᱝ ᱨᱮᱜᱮ, ᱦᱚᱞᱟᱱᱟᱜ ᱟᱨ ᱛᱮᱦᱮᱧᱟᱜ ᱢᱤᱴᱤᱝ ᱨᱮᱦᱚᱸ, ᱵᱟᱹᱲᱛᱤ ᱠᱟᱛᱮᱫ ᱠᱩᱲᱤ ᱠᱚᱜᱮ ᱥᱮᱞᱮᱫ ᱠᱚ ᱛᱟᱦᱮᱸ ᱠᱟᱱᱟ᱾ ᱟᱨ ᱟᱵᱚᱣᱟᱜ ᱱᱚᱣᱟ ᱠᱟᱹᱢᱤ ᱦᱚᱨᱟ ᱫᱚ ᱠᱩᱲᱤ ᱜᱮ ᱡᱟᱹᱥᱛᱤ ᱠᱚ ᱥᱚᱢᱚᱨᱛᱷᱚᱱᱮᱜᱼᱟ᱾ ᱪᱮᱠᱟᱛᱮ ᱟᱹᱰᱤ ᱫᱤᱱ ᱠᱷᱚᱱ ᱟᱵᱚ ᱱᱚᱣᱟ ᱥᱚᱢᱟᱡᱽ ᱨᱮ ᱠᱩᱲᱤ ᱠᱚ ᱟᱵᱚ ᱡᱟᱦᱟᱸ ᱚᱫᱷᱤᱠᱟᱨ ᱮᱢ ᱨᱮᱭᱟᱜ ᱠᱟᱛᱷᱟ ᱵᱟᱵᱚ ᱮᱢ ᱟᱠᱟᱫ ᱠᱚᱣᱟ ᱢᱟᱹᱡᱷᱤ ᱠᱚ ᱯᱟᱨᱜᱟᱱᱟ ᱠᱚ, ᱟᱫᱚ ᱚᱱᱟ ᱟᱵᱚ ᱵᱚ ᱞᱟᱹᱭ ᱟᱠᱚ ᱠᱟᱱ ᱜᱮᱭᱟ, ᱩᱱᱠᱩ ᱠᱚ ᱟᱠᱥᱮᱯᱴᱮᱜᱼᱟ ᱟᱨ ᱠᱚ ᱵᱩᱡᱷᱟᱹᱣᱮᱜᱼᱟ ᱥᱟᱹᱨᱤᱜᱮ᱾ ᱤᱱᱟᱹ ᱠᱷᱟᱱ ᱱᱚᱰᱮ ᱵᱟᱲᱟᱭᱚᱜ ᱠᱟᱱᱟ ᱡᱮ ᱠᱩᱲᱤ ᱠᱚ ᱟᱵᱚ ᱥᱚᱢᱟᱡᱽ ᱫᱚ ᱯᱩᱨᱟᱹ ᱟᱹᱰᱤ ᱥᱟᱦᱟᱨᱮ, ᱟᱵᱚᱣᱟᱜ ᱥᱚᱢᱟᱡᱽ ᱨᱮ ᱡᱟᱦᱟᱸ ᱛᱤᱱᱟᱹᱜ ᱚᱫᱷᱤᱠᱟᱨ ᱧᱟᱢ ᱨᱮᱭᱟᱜ ᱠᱟᱛᱷᱟ, ᱚᱱᱟ ᱵᱟᱠᱚ ᱧᱟᱢᱮᱫ ᱠᱟᱨᱚᱱ ᱛᱮ ᱩᱱᱠᱩᱣᱟᱜ ᱦᱚᱸ ᱛᱮᱛᱟᱝ ᱢᱮᱱᱟᱜ ᱜᱮᱭᱟ ᱡᱮ ᱟᱞᱮ ᱱᱚᱣᱟ ᱠᱚ ᱧᱟᱢ ᱨᱮ ᱞᱟᱹᱠᱛᱤ᱾ ᱢᱮᱱᱠᱷᱟᱱ ᱚᱱᱠᱟᱱ ᱥᱚᱝᱜᱚᱴᱷᱚᱱ ᱯᱟᱞᱮ ᱵᱷᱟᱨᱚᱛ ᱨᱮ ᱢᱤᱫᱴᱟᱝ ᱦᱚᱸ ᱵᱟᱹᱱᱩᱜ ᱠᱚᱣᱟ ᱡᱟᱦᱟᱸᱭ ᱪᱮ ᱱᱩᱠᱩ ᱠᱚ ᱥᱟᱞᱟᱜ ᱨᱮ ᱢᱮᱱᱟᱭᱟ᱾ ᱠᱮᱵᱚᱞ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟ ᱠᱟᱛᱷᱟ ᱡᱮ ᱟᱯᱮ ᱦᱚᱸ ᱱᱚᱣᱟ ᱡᱩᱲᱩ ᱧᱟᱢ ᱫᱚᱨᱠᱟᱨ ᱱᱚᱣᱟ ᱥᱚᱢᱟᱡᱽ ᱨᱮ, ᱡᱟ ᱟᱹᱰᱤ ᱫᱤᱱ ᱠᱷᱚᱱ ᱟᱵᱚ ᱱᱚᱣᱟ ᱥᱚᱢᱟᱡᱽ ᱟᱯᱮ ᱟᱹᱰᱤ ᱵᱚᱧᱪᱤᱛ ᱟᱠᱟᱫ ᱯᱮ ᱱᱚᱣᱟ ᱚᱫᱷᱤᱠᱟᱨ᱾ ᱟᱫᱚ ᱤᱱᱟᱹ ᱠᱷᱟᱱ ᱟᱠᱚᱣᱟᱜ ᱛᱮᱛᱟᱝ ᱟᱨ ᱨᱟᱹᱜᱤ ᱦᱚᱸ ᱦᱤᱡᱩᱜ ᱠᱟᱱᱟ ᱟᱨ ᱜᱚᱲᱚᱜ ᱞᱟᱹᱜᱤᱫ ᱟᱠᱚ ᱥᱟᱯᱲᱟᱣ ᱟᱨ ᱱᱚᱣᱟ ᱞᱟᱹᱜᱤᱫ ᱟᱞᱮ ᱟᱱᱫᱳᱞᱚᱱ ᱞᱟᱹᱲᱦᱟᱹᱭ ᱨᱮᱦᱚᱸ ᱟᱯᱮ ᱜᱚᱲᱚ ᱟᱞᱮ ᱯᱮ ᱠᱚ ᱢᱮᱱᱮᱜᱼᱟ, ᱟᱞᱮ ᱦᱚᱸᱞᱮ ᱥᱟᱢᱟᱝ᱾ ᱟᱫᱚ ᱱᱚᱝᱠᱟᱱ ᱵᱤᱪᱟᱹᱨ ᱟᱵᱚ ᱠᱩᱲᱤ ᱠᱚᱴᱷᱮᱱ, ᱟᱵᱚ ᱛᱤᱨᱞᱟᱹ ᱠᱚᱴᱷᱮᱱ ᱧᱮᱞᱚᱜ ᱠᱟᱱᱟ᱾ ᱟᱫᱚ ᱠᱷᱟᱥ ᱠᱟᱛᱮ ᱟᱹᱞᱤᱧ ᱱᱤᱛᱚᱜ ᱱᱚᱝᱠᱟ ᱞᱤᱧ ᱩᱭᱦᱟᱹᱨᱮᱜᱼᱟ ᱡᱮ ᱟᱹᱰᱤ ᱜᱟᱱ ᱟᱹᱛᱩ ᱨᱮᱵᱚ ᱧᱮᱞᱮᱫ ᱜᱮᱭᱟ, ᱠᱚᱲᱟ ᱠᱚ ᱡᱟᱦᱟᱸ ᱨᱮᱠᱚ ᱦᱚᱦᱚᱭᱟ ᱵᱟᱠᱚ ᱥᱮᱞᱮᱫᱚᱜ ᱠᱟᱱᱟ, ᱠᱩᱲᱤ ᱠᱚ ᱡᱟᱦᱟᱸ ᱨᱮᱠᱚ ᱡᱟᱣᱨᱟᱜ ᱠᱟᱱᱟ ᱚᱸᱰᱮ ᱫᱚ ᱠᱚᱲᱟ ᱫᱚ ᱟᱠᱚ ᱛᱮᱦᱚᱸ ᱠᱚ ᱥᱮᱴᱮᱨᱚᱜ ᱠᱟᱱᱟ᱾ ᱟᱫᱚ ᱱᱚᱜᱼᱚ ᱱᱚᱝᱠᱟᱱ ᱨᱤᱯᱳᱨᱴ ᱟᱹᱰᱤ ᱵᱮᱥ ᱦᱩᱭᱱᱟ ᱟᱨ ᱟᱹᱛᱩ ᱫᱩᱲᱩᱵ ᱵᱟᱠᱷᱨᱟ ᱦᱚᱸ ᱟᱠᱚ ᱠᱚ ᱨᱮᱵᱮᱱ ᱮᱱᱟ᱾ ᱟᱨ ᱣᱟᱱ ᱥᱴᱟᱨ ᱠᱚᱢᱟᱱᱰᱟᱨ ᱠᱚᱲᱟ ᱯᱟᱥᱴᱟ ᱥᱮᱱ ᱠᱷᱚᱱ ᱟᱨ ᱠᱩᱲᱤ ᱯᱟᱥᱴᱟ ᱥᱮᱱ ᱠᱷᱚᱱ ᱠᱚ ᱪᱟᱞᱟᱣᱮᱱᱟ᱾ ᱠᱚᱲᱟ ᱯᱟᱥᱴᱟ ᱨᱮ ᱟᱵᱚ ᱢᱤᱫᱴᱮᱱ ᱵᱚ ᱧᱟᱢ ᱠᱮᱫᱟ ᱵᱩᱫᱷᱨᱟᱭ ᱢᱩᱨᱢᱩ, ᱟᱨ ᱫᱚᱥᱟᱨ ᱟᱥᱤᱥᱴᱮᱱᱴ ᱞᱮᱠᱟᱛᱮ ᱵᱤᱱᱳᱫ ᱦᱟᱸᱥᱫᱟ ᱛᱤᱠᱤᱱ ᱦᱚᱸᱵᱚ ᱧᱟᱢ ᱟᱠᱟᱫ ᱠᱤᱱᱟ᱾ ᱟᱨ ᱥᱟᱶᱛᱮ ᱞᱮᱰᱤᱡ ᱯᱟᱥᱴᱟ ᱥᱮᱱ ᱠᱷᱚᱱ ᱫᱷᱟᱱᱤ ᱢᱩᱨᱢᱩ ᱟᱨ ᱯᱷᱩᱞᱢᱚᱱᱤ ᱦᱮᱢᱵᱨᱚᱢ, ᱱᱚᱝᱠᱟ ᱵᱟᱨ ᱦᱚᱲ ᱵᱚ ᱜᱟᱛᱮ ᱜᱟᱯᱟᱛᱮ ᱠᱟᱹᱢᱤ ᱞᱟᱹᱜᱤᱫ ᱵᱚ ᱡᱚᱲᱟᱣ ᱟᱠᱟᱫ ᱠᱤᱱᱟ᱾ ᱟᱨ ᱱᱤᱭᱟᱹ ᱨᱳᱵᱵᱟᱨ ᱟᱹᱛᱩ ᱫᱩᱲᱩᱵ ᱮᱦᱚᱵᱚᱜᱼᱟ ᱱᱚᱣᱟ ᱟᱹᱛᱩ ᱨᱮ, ᱥᱟᱶᱛᱮ 21 ᱛᱟᱹᱨᱤᱠᱷ ᱨᱮᱱᱟᱜ ᱯᱩᱛᱞᱟ ᱫᱚᱦᱚᱱ ᱨᱮᱠᱚ ᱥᱮᱞᱮᱫᱚᱜᱼᱟ᱾ ᱟᱫᱚ ᱱᱤᱭᱟᱹ ᱨᱤᱯᱳᱨᱴ ᱟᱨ ᱫᱚᱥᱟᱨ ᱨᱤᱯᱳᱨᱴ ᱫᱚ ᱟᱨ ᱢᱤᱫᱴᱮᱡ ᱠᱟᱛᱷᱟ ᱢᱮᱱ ᱥᱟᱱᱟᱧ ᱠᱟᱱᱟ ᱡᱮ ᱛᱮᱦᱮᱧ ᱦᱳᱣᱟᱴᱥᱮᱯ ᱨᱮ ᱟᱵᱚ ᱞᱤᱧ ᱧᱮᱞ ᱠᱮᱜᱼᱟ ᱡᱮ ᱟᱵᱚ ᱳᱰᱤᱥᱟ ᱨᱮᱱᱟᱜ ᱡᱟᱦᱟᱸ ᱵᱟᱞᱮᱥᱚᱨ ᱡᱤᱞᱟ ᱱᱤᱲᱟᱜᱤᱨᱤ ᱵᱤᱫᱷᱟᱱ ᱥᱚᱵᱷᱟ ᱠᱷᱮᱛᱨᱚ ᱠᱷᱚᱱ ᱟᱵᱚᱭᱤᱡ ᱢᱤᱫᱴᱮᱡ ᱤᱧᱡᱤᱱᱤᱭᱟᱨ ᱥᱩᱠᱟᱱᱛ ᱱᱟᱭᱚᱠ ᱢᱮᱱᱛᱮ, ᱡᱟᱦᱳ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱟᱵᱚ ᱵᱚ ᱰᱤᱢᱟᱱᱰ ᱮᱫᱼᱟ ᱥᱟᱨᱱᱟ ᱫᱷᱚᱨᱚᱢ, ᱢᱮᱱᱠᱷᱟᱱ ᱱᱩᱭ ᱫᱚ ᱟᱵᱚ ᱥᱟᱱᱛᱟᱲ ᱠᱮᱴᱟᱜᱚᱨᱤ ᱪᱮ ᱞᱟᱲᱠᱟ ᱢᱩᱸᱰᱟᱹ ᱢᱟᱦᱞᱮ ᱠᱮᱴᱟᱜᱚᱨᱤ ᱨᱮ ᱵᱟᱹᱱᱩᱜ ᱮᱭᱟ, ᱢᱮᱱᱠᱷᱟᱱ ᱟᱹᱫᱤᱵᱟᱹᱥᱤ ᱠᱟᱱ ᱜᱮᱭᱟᱭ᱾ ᱤᱠᱷᱟᱹᱱ ᱟᱵᱚ ᱢᱚᱭᱩᱨᱵᱷᱚᱸᱡᱽ ᱨᱮ ᱱᱩᱱᱟᱹᱜ ᱜᱟᱱ ᱟᱵᱚ ᱟᱹᱫᱤᱵᱟᱹᱥᱤ ᱥᱟᱱᱛᱟᱲ ᱞᱟᱲᱠᱟ ᱮᱢᱮᱞᱮ ᱢᱮᱱᱟᱜ ᱠᱚᱣᱟ, ᱢᱮᱱᱠᱷᱟᱱ ᱱᱩᱠᱩ ᱫᱚ ᱱᱤᱛᱚᱜ ᱦᱟᱹᱵᱤᱡ ᱛᱮ ᱳᱰᱤᱥᱟ ᱵᱤᱫᱷᱟᱱ ᱥᱚᱵᱷᱟ ᱨᱮᱦᱚᱸ ᱱᱚᱣᱟ ᱥᱟᱨᱱᱟ ᱫᱷᱚᱨᱚᱢ ᱢᱟᱱᱱᱚᱛᱟ ᱞᱟᱹᱜᱤᱫ ᱯᱨᱚᱥᱛᱟᱵ ᱪᱮ ᱵᱟ ᱯᱨᱚᱥᱱᱚ ᱫᱚ ᱵᱟᱠᱚ ᱨᱟᱠᱟᱵ ᱟᱠᱟᱫᱼᱟ, ᱡᱟᱦᱟᱸ ᱱᱤᱭᱩᱡᱽ ᱢᱤᱰᱤᱭᱟ ᱠᱚᱨᱮ ᱵᱟᱵᱚ ᱟᱸᱡᱚᱢᱮᱫᱼᱟ, ᱧᱮᱞᱮᱫᱼᱟ᱾ ᱢᱮᱱᱠᱷᱟᱱ ᱱᱩᱭ ᱢᱤᱫᱴᱮᱱ ᱵᱤᱫᱷᱟᱭᱚᱠ ᱡᱟᱦᱟᱸᱭ ᱤᱧᱡᱤᱱᱤᱭᱟᱨ ᱥᱩᱠᱟᱱᱛ ᱱᱟᱭᱚᱠ, ᱡᱟᱦᱳ ᱛᱮᱦᱮᱧᱟᱜ ᱦᱳᱣᱟᱴᱥᱮᱯ ᱨᱮ ᱟᱹᱞᱤᱧ ᱞᱤᱧ ᱧᱮᱞ ᱠᱮᱜᱼᱟ, ᱟᱫᱚ ᱱᱩᱭ ᱱᱚᱣᱟ ᱯᱨᱚᱥᱱᱚᱭ ᱨᱟᱠᱟᱵ ᱟᱠᱟᱫ ᱵᱤᱫᱷᱟᱱ ᱥᱚᱵᱷᱟ ᱨᱮ ᱡᱮ ᱱᱚᱣᱟ ᱥᱚᱨᱠᱟᱨᱤ ᱢᱟᱱᱱᱚᱛᱟ ᱦᱩᱭᱩᱜ ᱫᱚᱨᱠᱟᱨ, ᱟᱨ ᱱᱚᱣᱟ ᱱᱚᱵᱤᱱ ᱯᱚᱴᱱᱟᱭᱮᱠ ᱟᱢ ᱪᱮᱫ ᱡᱚᱵᱟᱵᱮᱢ ᱮᱢᱮᱜᱼᱟ, ᱚᱱᱟ ᱛᱟᱺᱜᱤ ᱨᱮ ᱚᱱᱟ ᱵᱤᱫᱷᱟᱱ ᱥᱚᱵᱷᱟ ᱠᱷᱮᱛᱨᱚ ᱨᱮᱱ ᱟᱹᱫᱤᱵᱟᱹᱥᱤ ᱠᱚ ᱛᱟᱺᱜᱤ ᱛᱟᱲᱟᱜ ᱨᱮ ᱢᱮᱱᱟᱜ ᱠᱚᱣᱟ, ᱚᱱᱟ ᱚᱱᱠᱟ ᱚᱞ ᱟᱠᱟᱱᱟ᱾ ᱟᱫᱚ ᱱᱚᱰᱮ ᱠᱷᱚᱱ ᱯᱨᱚᱥᱱᱚ ᱨᱟᱠᱟᱵ ᱠᱟᱱᱟ, ᱟᱵᱚ ᱨᱟᱭᱨᱚᱝᱯᱩᱨ ᱦᱩᱭᱮᱱ, ᱠᱚᱨᱚᱧᱡᱤᱭᱟ ᱦᱩᱭᱮᱱ, ᱥᱟᱨᱚᱥᱠᱚᱬᱟ ᱦᱩᱭᱮᱱ, ᱪᱮ ᱵᱟᱝᱨᱤᱯᱚᱥᱤ ᱟᱨ ᱱᱚᱣᱟ ᱵᱟᱨᱤᱯᱚᱫᱟ ᱠᱚᱨᱮ ᱡᱚᱛᱚ ᱥᱟᱱᱛᱟᱲ ᱜᱮ ᱟᱵᱚᱨᱮᱱ ᱮᱢᱮᱞᱮ ᱠᱟᱱᱟ ᱠᱚ, ᱪᱮᱫᱟᱜ ᱱᱤᱛᱚᱜ ᱦᱟᱹᱵᱤᱡ ᱱᱩᱠᱩ ᱱᱚᱣᱟ ᱯᱨᱚᱥᱱᱚ ᱵᱟᱠᱚ ᱨᱟᱠᱟᱵᱟ ᱵᱤᱫᱷᱟᱱ ᱥᱚᱵᱷᱟ ᱨᱮ? ᱱᱚᱣᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱤᱱᱟᱹᱠᱷᱟᱱ ᱟᱵᱚ ᱱᱩᱠᱩ ᱟᱹᱫᱤᱵᱟᱹᱥᱤ ᱠᱚ ᱡᱟᱦᱟᱸᱭ ᱥᱟᱱᱛᱟᱲ ᱞᱟᱲᱠᱟ ᱢᱮᱱᱟᱜ ᱠᱚᱣᱟ ᱡᱚᱛᱚ ᱜᱮ ᱱᱮᱨ ᱟᱵᱚ ᱱᱚᱣᱟ ᱢᱚᱭᱩᱨᱵᱷᱚᱸᱡᱽ ᱨᱮ, ᱱᱩᱠᱩ ᱠᱚ ᱟᱵᱚ ᱱᱚᱣᱟ ᱛᱟᱭᱚᱢ ᱫᱚ ᱨᱟᱯᱟᱜ ᱛᱮᱜᱮ ᱦᱩᱭᱩᱜᱼᱟ, ᱵᱟᱠᱷᱟᱱ ᱱᱩᱠᱩ ᱵᱟᱠᱚ ᱮᱵᱷᱮᱱᱚᱜᱼᱟ᱾ ᱟᱫᱚ ᱱᱤᱭᱟᱹ ᱫᱚ ᱟᱹᱰᱤ ᱵᱤᱪᱟᱹᱨ ᱨᱮᱱᱟᱜ ᱠᱟᱛᱷᱟ ᱠᱟᱱᱟ᱾ ᱡᱩᱫᱤ ᱱᱩᱠᱩ ᱵᱟᱠᱚ ᱢᱮᱱᱟ, ᱤᱱᱟᱹ ᱠᱷᱟᱱ ᱫᱚ ᱚᱠᱚᱭ ᱢᱮᱱᱟ? ᱛᱚ ᱟᱹᱰᱤ ᱵᱟᱹᱲᱛᱤ ᱠᱟᱛᱷᱟ ᱵᱟᱹᱞᱤᱧ ᱫᱚᱦᱚᱭᱮᱫᱼᱟ᱾ ᱟᱫᱚ ᱱᱚᱣᱟ ᱟᱵᱚ ᱱᱤᱦᱟᱹᱛᱤ ᱵᱤᱪᱟᱹᱨ ᱠᱟᱛᱮ ᱱᱩᱠᱩ ᱪᱮᱛᱟᱱ ᱨᱮ ᱟᱵᱚ ᱡᱟᱦᱟᱱᱟᱜ ᱜᱮ ᱳᱰᱤᱥᱟ ᱯᱟᱥᱴᱟ ᱥᱮᱱ ᱠᱷᱚᱱ ᱱᱩᱠᱩ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱟᱵᱚᱨᱮᱱ ᱥᱟᱱᱛᱟᱲ ᱞᱟᱲᱠᱟ ᱮᱢᱮᱞᱮ ᱠᱚ ᱢᱮᱱᱟᱜ ᱠᱚᱣᱟ, ᱱᱩᱠᱩ ᱠᱚᱦᱚᱸ ᱨᱟᱯᱟᱜ ᱦᱩᱭᱩᱜ ᱫᱚᱨᱠᱟᱨ ᱠᱟᱱᱟ, ᱟᱨ ᱵᱟᱠᱷᱟᱱ ᱫᱚ ᱵᱟᱠᱚ ᱪᱮᱸᱜᱷᱟᱜᱼᱟ᱾ ᱟᱫᱚ ᱢᱟ ᱟᱹᱞᱤᱧᱟᱜ ᱠᱷᱟᱴᱚ ᱢᱟᱪᱷᱟ ᱜᱟᱯᱟᱞᱢᱟᱨᱟᱣ ᱱᱚᱰᱮ ᱜᱮᱞᱤᱧ ᱢᱩᱪᱟᱹᱫ ᱠᱮᱜᱼᱟ᱾ ᱢᱟ ᱥᱟᱱᱟᱢ ᱠᱚᱜᱮ ᱥᱮᱸᱜᱮᱞ ᱡᱚᱦᱟᱨ᱾ ᱡᱚᱦᱟᱨ ᱟᱨ ᱥᱟᱨᱦᱟᱣ᱾ ᱪᱚᱱᱫᱚᱱ ᱠᱩᱢᱟᱨ ᱥᱚᱨᱮᱱᱟᱜ ᱠᱟᱛᱷᱟ ᱵᱚᱱ ᱟᱸᱡᱚᱢ ᱠᱮᱜᱼᱟ᱾ ᱟᱫᱚ ᱟᱹᱰᱤ ᱥᱟᱨᱦᱟᱣᱟᱱ ᱠᱟᱛᱷᱟ ᱜᱮ ᱤᱧᱡᱤᱱᱤᱭᱟᱨ ᱥᱩᱠᱟᱱᱛᱚ ᱱᱟᱭᱚᱠ ᱥᱟᱨᱱᱟ ᱫᱷᱚᱨᱚᱢ ᱠᱳᱰ ᱨᱮᱭᱟᱜ ᱠᱟᱛᱷᱟ ᱩᱲᱤᱥᱥᱟ ᱵᱤᱫᱷᱟᱱ ᱥᱚᱵᱷᱟ ᱨᱮ ᱨᱟᱠᱟᱵ ᱠᱮᱜᱼᱟᱭ ᱡᱮ ᱟᱹᱫᱤᱵᱟᱹᱥᱤ ᱠᱚ ᱥᱟᱨᱱᱟ ᱫᱷᱚᱨᱚᱢ ᱠᱳᱰ ᱧᱟᱢ ᱫᱚᱨᱠᱟᱨ᱾ ᱟᱨ ᱟᱹᱫᱤᱵᱟᱹᱥᱤ ᱠᱚ ᱡᱟᱦᱟᱸ ᱥᱟᱨᱱᱟ ᱫᱷᱚᱨᱚᱢ ᱜᱟᱲ, ᱡᱟᱦᱮᱨ ᱜᱟᱲ ᱦᱚᱸ ᱚᱱᱟ ᱨᱮᱭᱟᱜ ᱩᱱᱱᱚᱛᱤ ᱦᱩᱭᱩᱜ ᱢᱟ, ᱚᱱᱟ ᱨᱮᱭᱟᱜ ᱨᱚᱠᱷᱚᱱ ᱵᱮᱠᱷᱚᱱ ᱥᱚᱨᱠᱟᱨ ᱯᱟᱦᱴᱟ ᱠᱷᱚᱱ ᱦᱩᱭᱩᱜ ᱢᱟ, ᱱᱚᱝᱠᱟᱱᱟᱜ ᱠᱟᱛᱷᱟ ᱩᱲᱤᱥᱥᱟ ᱵᱤᱫᱷᱟᱱ ᱥᱚᱵᱷᱟ ᱨᱮ ᱠᱤᱱ ᱨᱟᱠᱟᱵ ᱠᱮᱜᱼᱟ᱾ ᱟᱫᱚ ᱱᱚᱣᱟ ᱯᱟᱦᱴᱟ ᱠᱷᱚᱱ ᱫᱚ, ᱟᱵᱚ ᱥᱮᱸᱜᱮᱞ ᱚᱵᱷᱤᱡᱟᱱ ᱯᱟᱦᱴᱟ ᱠᱷᱚᱱ ᱫᱚ ᱥᱟᱨᱦᱟᱣ ᱜᱮ᱾ ᱟᱫᱚ ᱱᱚᱣᱟ ᱤᱫᱤ ᱠᱟᱛᱮ ᱟᱵᱚ 21 ᱯᱷᱮᱵᱽᱨᱩᱣᱟᱨᱤ ᱡᱟᱦᱟᱱᱟᱜ ᱟᱱᱛᱚᱨᱨᱟᱥᱴᱨᱤᱭᱚ ᱢᱟᱛᱨᱤᱵᱷᱟᱥᱟ ᱫᱤᱵᱚᱥ ᱨᱮ ᱵᱤᱨᱳᱫᱷ ᱞᱮᱠᱟᱛᱮ ᱡᱷᱟᱲᱠᱷᱚᱸᱰ CM ᱦᱮᱢᱚᱱᱛ ᱥᱚᱨᱮᱱ ᱡᱷᱟᱲᱠᱷᱚᱸᱰ ᱨᱮ ᱨᱟᱡᱽᱵᱷᱟᱥᱟ ᱵᱟᱝ ᱦᱩᱭ ᱦᱚᱪᱚ ᱨᱮᱭᱟᱜ ᱠᱟᱨᱚᱱ ᱛᱮ ᱱᱤᱛ ᱫᱷᱟᱹᱨᱤᱡ ᱚᱱᱟ ᱤᱫᱤ ᱠᱟᱛᱮ ᱪᱮᱫ ᱦᱚᱸ ᱠᱟᱹᱢᱤ ᱦᱚᱨᱟ ᱵᱟᱭ ᱥᱟᱵᱮᱜᱼᱟ᱾ ᱚᱱᱟ ᱤᱫᱤ ᱠᱟᱛᱮ ᱟᱵᱚᱣᱟᱜ ᱡᱟᱦᱟᱸ ᱵᱤᱨᱳᱫᱷ ᱦᱩᱭᱩᱜᱼᱟ, ᱟᱫᱚ ᱚᱸᱰᱮ ᱜᱮ ᱟᱵᱚ ᱡᱟᱦᱟᱱᱟᱜ ᱱᱩᱭ ᱥᱩᱠᱟᱱᱛᱚ ᱱᱟᱭᱚᱠ ᱟᱵᱚ ᱥᱟᱨᱦᱟᱣ ᱞᱮᱠᱟᱱ ᱠᱟᱛᱷᱟ ᱦᱚᱸᱵᱚᱱ ᱨᱟᱠᱟᱵ ᱛᱟᱨᱟᱭ ᱠᱷᱟᱱ ᱫᱚ ᱵᱮᱥᱚᱜᱼᱟ᱾ ᱟᱫᱚ ᱪᱚᱱᱫᱚᱱ ᱠᱩᱢᱟᱨ ᱥᱚᱨᱮᱱ ᱟᱨ ᱤᱧ ᱯᱟᱦᱴᱟ ᱠᱷᱚᱱ ᱢᱤᱫ ᱠᱟᱛᱷᱟ, ᱡᱮ ᱡᱳᱥᱤᱯᱩᱨ ᱠᱷᱚᱱ ᱢᱮᱛᱟᱭ ᱢᱟᱨᱰᱤ ᱛᱟᱠᱚ ᱠᱚ ᱦᱮᱡ ᱞᱮᱱᱟ, ᱟᱫᱚ ᱚᱸᱰᱮᱱᱟᱜ ᱥᱟᱯᱲᱟᱣ ᱫᱚ ᱪᱮᱫ ᱞᱮᱠᱟ? 21 ᱛᱟᱹᱨᱤᱠᱷ ᱨᱮᱫᱚ ᱡᱳᱥᱤᱯᱩᱨ ᱥᱮᱫ ᱨᱮ᱾ 21 ᱛᱟᱹᱨᱤᱠᱷ ᱨᱮ ᱩᱱᱠᱩ ᱢᱟᱲᱟᱝ ᱫᱷᱟᱣ ᱫᱚ ᱵᱟᱠᱚ ᱦᱩᱭ ᱦᱚᱪᱚ ᱟᱠᱟᱫᱼᱟ᱾ ᱢᱮᱱᱠᱷᱟᱱ ᱛᱤᱱᱟᱹᱜ ᱜᱟᱱ ᱠᱟᱨᱚᱱ ᱛᱮ ᱡᱟᱦᱟᱸᱭ ᱟᱵᱚ ᱠᱚᱨᱚᱧᱡᱤᱭᱟᱹ ᱨᱮᱦᱚᱸ ᱵᱟᱭ ᱦᱩᱭ ᱞᱮᱱᱟ᱾ ᱛᱚ ᱡᱟᱦᱟᱸᱭ ᱚᱸᱰᱮ ᱟᱯᱮ ᱥᱟᱯᱲᱟᱣ ᱠᱚ ᱢᱮᱱᱟᱜ ᱠᱚᱣᱟ, ᱩᱱᱠᱩ ᱠᱚᱢᱟ ᱟᱵᱚ ᱤᱭᱩᱱᱤᱵᱷᱟᱨᱥᱤᱴᱤ ᱥᱮᱫ ᱠᱚᱨᱮ ᱜᱮ ᱢᱮᱱᱟᱜ ᱠᱚᱣᱟ, ᱯᱤᱛᱷᱚ ᱠᱚ, ᱨᱟᱢᱪᱚᱸᱫᱽᱨᱚ ᱠᱚ, ᱟᱨ ᱠᱟᱥᱤᱱᱟᱛᱷ ᱛᱤᱠᱤᱱ ᱦᱚᱸ ᱟᱹᱠᱤᱱ ᱟᱹᱠᱤᱱᱟᱜ ᱥᱠᱩᱞ ᱫᱟᱭᱤᱛᱛᱚ ᱮᱢᱟᱱ ᱠᱚᱨᱮ ᱠᱤᱱ ᱛᱟᱦᱮᱸᱭᱮᱱ ᱛᱮ ᱚᱱᱠᱟ ᱵᱟᱭ ᱥᱟᱯᱲᱟᱣ ᱦᱩᱭ ᱫᱟᱲᱮᱭᱟᱜᱼᱟ᱾ ᱟᱨ ᱡᱟᱥᱯᱩᱨ ᱨᱮᱦᱚᱸ ᱵᱟᱭ ᱦᱩᱭ ᱞᱮᱱᱟ, ᱢᱮᱱᱠᱷᱟᱱ ᱡᱟᱥᱯᱩᱨ ᱠᱷᱚᱱ ᱫᱚ ᱟᱵᱚ ᱢᱮᱜᱷᱨᱟᱭ ᱛᱤᱠᱤᱱ ᱠᱤᱱ ᱦᱮᱡ ᱞᱮᱱᱟ ᱱᱚᱰᱮ ᱨᱟᱭᱨᱚᱝᱯᱩᱨ ᱟᱵᱚ ᱢᱩᱨᱢᱩ ᱪᱷᱚᱠ ᱨᱮ ᱯᱩᱛᱞᱟ ᱫᱚᱦᱚᱱ ᱨᱮ᱾ ᱟᱫᱚ ᱱᱤᱭᱟᱹ ᱫᱷᱟᱣ ᱫᱚ ᱦᱩᱭ ᱦᱚᱪᱚ ᱨᱮᱭᱟᱜ ᱠᱤᱱ ᱠᱳᱥᱤᱥᱮᱜᱼᱟ ᱱᱟᱜ, ᱦᱩᱭᱩᱜᱼᱟ ᱢᱮᱱᱛᱮ ᱠᱤᱱ ᱢᱮᱱᱮᱜᱼᱟ᱾ ᱟᱨ ᱨᱟᱭᱨᱚᱝᱯᱩᱨ ᱨᱮᱫᱚ ᱱᱟᱜ ᱦᱩᱭᱩᱜ ᱜᱮᱭᱟ᱾ ᱚᱸᱰᱮᱱᱟᱜ ᱥᱟᱯᱲᱟᱣ ᱠᱚᱫᱚ ᱦᱩᱭ ᱥᱟᱹᱛ ᱟᱠᱟᱱᱟ᱾ ᱨᱟᱭᱨᱚᱝᱯᱩᱨ ᱨᱮᱫᱚ ᱢᱟᱲᱟᱝ ᱨᱮᱜᱮ ᱤᱱᱯᱷᱚᱨᱢᱮᱥᱚᱱ ᱮᱢᱟᱱ ᱠᱚᱦᱚᱸ ᱦᱩᱭ ᱟᱠᱟᱱᱟ, 15 ᱛᱟᱹᱨᱤᱠᱷᱟᱜ ᱯᱩᱛᱞᱟᱹ ᱫᱚᱦᱚᱱ ᱢᱟᱲᱟᱝ ᱨᱮᱜᱮ᱾ ᱟᱫᱚ ᱱᱚᱰᱮ ᱫᱚ ᱱᱟᱜ ᱦᱩᱭᱩᱜ ᱜᱮᱭᱟ᱾ ᱟᱨ ᱠᱚᱨᱚᱧᱡᱤᱭᱟᱹ ᱡᱟᱥᱯᱩᱨ ᱨᱮ, ᱠᱚᱨᱚᱧᱡᱤᱭᱟᱹ ᱨᱮᱫᱚ ᱱᱟᱜ ᱵᱟᱹᱞᱤᱧ ᱨᱚᱲ ᱫᱟᱲᱮᱭᱟᱜ ᱠᱟᱱᱟ ᱴᱷᱟᱹᱣᱠᱟᱹ ᱪᱤᱠᱟᱹᱛᱮ ᱚᱸᱰᱮ ᱯᱤᱛᱷᱚ ᱢᱟᱨᱰᱤ ᱟᱨ ᱨᱟᱢᱪᱚᱸᱫᱽᱨᱚ ᱱᱩᱠᱤᱱ ᱤᱭᱩᱱᱤᱵᱷᱟᱨᱥᱤᱴᱤ ᱨᱮ ᱤᱱᱴᱟᱨᱱᱟᱞ ᱮᱠᱡᱟᱢ ᱠᱚ ᱪᱮᱫ ᱠᱚ ᱛᱟᱹᱠᱤᱱ ᱢᱮᱱᱟᱜᱼᱟ, ᱚᱱᱟ ᱠᱟᱨᱚᱱ ᱛᱮ ᱱᱟᱜ ᱡᱩᱫᱤ ᱵᱟᱭ ᱦᱩᱭ ᱫᱟᱲᱮᱭᱟᱜ ᱠᱷᱟᱱ, ᱢᱮᱱᱠᱷᱟᱱ ᱡᱟᱥᱯᱩᱨ ᱟᱨ ᱨᱟᱭᱨᱚᱝᱯᱩᱨ ᱱᱚᱛᱮ ᱫᱚ ᱱᱟᱜ ᱦᱩᱭᱩᱜ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱟᱫᱚ ᱢᱟ, ᱚᱱᱟ ᱛᱤᱱᱟᱹᱜ ᱡᱟᱭᱜᱟ ᱨᱮ ᱦᱩᱭᱩᱜᱼᱟ, ᱩᱱᱟᱹᱜ ᱵᱮᱥᱟ᱾ ᱴᱷᱤᱠ ᱜᱮᱭᱟ ᱜᱚᱢᱠᱮ᱾ ᱴᱷᱤᱠ ᱜᱮᱭᱟ, ᱢᱟ ᱡᱚᱦᱟᱨ᱾ ᱡᱚᱦᱟᱨ᱾ ᱢᱟᱥᱮ ᱛᱟᱵᱚ ᱟᱨᱦᱚᱸ ᱚᱱᱠᱟ ᱜᱮ ᱛᱤ ᱠᱚᱯᱮ ᱛᱩᱞ ᱞᱮᱠᱷᱟᱱ ᱠᱟᱛᱷᱟ ᱠᱚ ᱛᱟᱵᱚᱱ ᱟᱸᱡᱚᱢ ᱯᱮᱭᱟ᱾ ᱥᱤᱛᱟᱨᱟᱢ ᱢᱟᱹᱡᱷᱤ, ᱢᱟ ᱛᱟᱵᱚ ᱞᱟᱹᱭ ᱢᱮ᱾ ᱦᱮᱞᱳ᱾ ᱟᱹᱞᱤᱧᱟᱜ ᱟᱣᱟᱡᱽ ᱟᱸᱡᱚᱢᱚᱜ ᱠᱟᱱᱟ ᱜᱚᱢᱠᱮ? ᱦᱚᱸ, ᱦᱚᱸ, ᱟᱹᱰᱤ ᱵᱮᱥ ᱜᱮ ᱟᱸᱡᱚᱢᱚᱜ ᱠᱟᱱᱟ᱾ ᱟᱹᱞᱤᱧ ᱥᱤᱛᱟᱨᱟᱢ ᱢᱟᱹᱡᱷᱤ, ᱯᱩᱨᱵᱤ ᱥᱤᱝᱵᱷᱩᱢ ᱡᱤᱞᱟ ᱠᱚᱢᱤᱴᱤ ᱟᱥᱟ ᱨᱤᱱᱤᱡ ᱯᱨᱮᱥᱤᱰᱮᱱᱴ ᱠᱟᱱᱟᱞᱤᱧ ᱟᱨ ᱥᱮᱸᱜᱮᱞ ᱯᱚᱱᱚᱛ ᱯᱟᱨᱜᱟᱱᱟ ᱠᱚᱞᱦᱟᱱ ᱡᱚᱱ᱾ ᱟᱫᱚ ᱥᱟᱱᱟᱢ ᱠᱚ ᱱᱚᱣᱟ ᱛᱮᱦᱮᱧᱟᱜ ᱡᱩᱢ ᱢᱤᱴᱤᱝ ᱨᱮ ᱥᱮᱞᱮᱫ ᱟᱠᱟᱱ ᱯᱟᱸᱪ ᱯᱨᱚᱫᱮᱥ ᱨᱤᱱ ᱟᱨ ᱯᱟᱸᱪ ᱯᱨᱚᱫᱮᱥ ᱠᱷᱚᱱ ᱵᱟᱦᱨᱮ ᱨᱤᱱ ᱦᱚᱸ ᱟᱹᱞᱤᱧ ᱯᱟᱥᱴᱟ ᱥᱮᱫ ᱠᱷᱚᱱᱟᱜ ᱥᱮᱸᱜᱮᱞ ᱡᱚᱦᱟᱨ᱾ ᱱᱤᱛᱚᱜ ᱡᱟᱦᱟᱸ ᱱᱩᱭ ᱪᱚᱱᱫᱚᱱ ᱠᱩᱢᱟᱨ ᱥᱚᱨᱮᱱ ᱛᱤᱠᱤᱱ ᱡᱟᱦᱟᱸ ᱠᱤᱱ ᱨᱚᱲ ᱠᱮᱜᱼᱟ, ᱡᱮ ᱟᱵᱚ ᱨᱤᱱᱤᱡ ᱡᱟᱦᱟᱸ ᱛᱤᱱᱟᱹᱜ ᱜᱮ MLA, MP ᱠᱚ ᱢᱮᱱᱟᱜ ᱠᱚᱣᱟ, ᱟᱹᱫᱤᱵᱟᱹᱥᱤ MLA, MP ᱠᱚ, ᱟᱫᱚ ᱛᱮᱦᱮᱧ ᱜᱚᱢᱠᱮ ᱟᱹᱞᱤᱧ ᱨᱤᱯᱳᱨᱴ ᱞᱮᱠᱟᱛᱮ ᱛᱷᱚᱲᱟ ᱫᱚ ᱮᱠᱫᱚᱢ ᱡᱮᱨᱮᱫᱚᱜ ᱫᱚᱨᱠᱟᱨ ᱠᱟᱱ ᱜᱮᱭᱟ᱾ ᱟᱹᱞᱤᱧ ᱱᱩᱠᱤᱱᱟᱜ ᱯᱨᱚᱥᱛᱟᱵ ᱥᱮ ᱱᱩᱠᱤᱱᱟᱜ ᱡᱟᱦᱟᱸ ᱠᱤᱱ ᱨᱚᱲ ᱠᱮᱜᱼᱟ, ᱱᱚᱣᱟ ᱟᱹᱞᱤᱧ ᱯᱩᱨᱟᱹ ᱞᱤᱧ ᱥᱚᱢᱚᱨᱛᱷᱚᱱᱮᱜᱼᱟ᱾ ᱠᱟᱨᱚᱱ ᱡᱩᱫᱤ ᱱᱤᱛᱚᱜ ᱱᱩᱠᱩ ᱡᱩᱫᱤ ᱵᱟᱠᱚ ᱨᱚᱲᱟ, ᱮᱱᱠᱷᱟᱱ ᱛᱤᱥ ᱠᱚ ᱨᱚᱲᱟ? ᱟᱨ ᱩᱱᱠᱩ ᱫᱚ ᱟᱵᱚᱣᱟᱜ ᱵᱷᱳᱴ ᱛᱮᱜᱮ ᱠᱚ MLA, MP, ᱢᱚᱱᱛᱨᱤ ᱠᱚ ᱛᱮᱭᱟᱨ ᱟᱠᱟᱱᱟ᱾ ᱟᱨ ᱛᱮᱦᱮᱧ ᱟᱵᱚ ᱱᱩᱱᱟᱹᱜ ᱥᱟᱸᱜᱮ ᱟᱹᱫᱤᱵᱟᱹᱥᱤ ᱥᱟᱨᱱᱟ ᱠᱳᱰ ᱵᱚᱱ ᱠᱷᱚᱡᱚᱜ ᱠᱟᱱᱟ, ᱱᱩᱠᱩ ᱠᱚ ᱛᱷᱤᱨ ᱟᱠᱟᱱᱟ, ᱱᱚᱣᱟ ᱫᱚ ᱴᱷᱤᱠ ᱫᱚ ᱵᱟᱭ ᱦᱩᱭᱩᱜ ᱠᱟᱱᱟ᱾ ᱟᱫᱚ ᱟᱹᱞᱤᱧ ᱦᱚᱸ ᱱᱚᱣᱟ ᱞᱤᱧ ᱢᱮᱱᱟ, ᱡᱟᱦᱟᱸᱭ ᱪᱚᱱᱫᱚᱱ ᱠᱩᱢᱟᱨ ᱥᱚᱨᱮᱱ ᱛᱟᱹᱠᱤᱱ ᱡᱟᱦᱟᱸ ᱠᱟᱛᱷᱟ ᱠᱤᱱ ᱫᱚᱦᱚ ᱟᱠᱟᱫᱼᱟ, ᱱᱚᱣᱟ ᱟᱹᱞᱤᱧ ᱯᱩᱨᱱ ᱨᱩᱯ ᱛᱮᱞᱤᱧ ᱥᱚᱢᱚᱨᱛᱷᱚᱱᱮᱜᱼᱟ᱾ ᱟᱨ ᱱᱚᱣᱟ ᱦᱩᱭᱩᱜ ᱫᱚᱨᱠᱟᱨ᱾ ᱱᱩᱠᱩ ᱪᱮᱫᱟᱜ ᱠᱚᱸᱫᱟ ᱠᱚᱸᱫᱤ ᱞᱮᱠᱟ ᱠᱚ ᱛᱷᱤᱨ ᱠᱚᱜᱼᱟ? ᱟᱵᱚ ᱡᱟᱱᱛᱟ ᱥᱮ ᱟᱵᱚ ᱯᱟᱵᱽᱞᱤᱠ ᱫᱚ ᱥᱮ ᱟᱹᱫᱤᱵᱟᱹᱥᱤ ᱫᱚ, ᱟᱹᱫᱤᱵᱟᱹᱥᱤ ᱡᱟᱱᱛᱟ ᱫᱚᱵᱚᱱ ᱦᱟᱱᱛᱮ ᱠᱷᱚᱱ ᱡᱮᱛᱮ ᱯᱟᱥᱴᱟ ᱥᱮᱫ ᱠᱷᱚᱱ ᱵᱚᱱ ᱦᱟᱹᱣ ᱦᱟᱹᱣᱩᱜ ᱠᱟᱱᱟ, ᱞᱮᱠᱤᱱ ᱱᱩᱠᱩᱣᱟᱜ ᱢᱚᱱᱮ ᱡᱤᱣᱤ ᱨᱮ ᱥᱮ ᱱᱩᱠᱩᱣᱟᱜ ᱤᱭᱟᱹ ᱨᱮᱫᱚ ᱵᱟᱭ ᱛᱟᱨᱠᱚᱜ ᱠᱟᱱᱟ᱾ ᱪᱮᱫᱟᱜ ᱵᱟᱠᱚ ᱨᱚᱲᱟ? ᱪᱮᱫᱟᱜ ᱵᱟᱠᱚ ᱢᱮᱱᱟ ᱟᱵᱚᱣᱟᱜ ᱤᱥᱩ, ᱟᱵᱚᱣᱟᱜ ᱵᱷᱳᱴ ᱛᱮᱢ ᱫᱟᱲᱮᱭᱟᱜᱼᱟ, ᱟᱵᱚᱣᱟᱜ ᱨᱤᱡᱟᱨᱵᱷ ᱥᱤᱴ ᱛᱮ ᱠᱷᱚᱱᱮᱢ ᱫᱟᱲᱮ ᱟᱠᱟᱱᱟ, ᱞᱮᱠᱤᱱ ᱟᱹᱫᱤᱵᱟᱹᱥᱤ ᱠᱚ ᱚᱱᱟ ᱮᱨᱤᱭᱟ ᱨᱮᱱ ᱥᱮ ᱚᱱᱟ ᱪᱷᱮᱛᱨᱚ ᱨᱮᱱ ᱥᱮ ᱚᱱᱟ ᱤᱭᱟᱹ ᱞᱟᱹᱜᱤᱫ ᱠᱚ ᱠᱷᱚᱡᱚᱜ ᱠᱟᱱᱟ, ᱟᱢ ᱪᱮᱫᱟᱜ ᱮᱢ ᱛᱷᱤᱨ ᱠᱚᱜᱼᱟ? ᱚᱠᱟ ᱞᱮᱠᱟᱱᱤᱡ MLA, MP ᱥᱮ ᱢᱚᱱᱛᱨᱤ ᱥᱚᱱᱛᱨᱤᱢ ᱛᱮᱭᱟᱨ ᱮᱱᱟ? ᱟᱫᱚ ᱟᱹᱞᱤᱧᱟᱜ ᱢᱮᱱ ᱫᱚ ᱱᱤᱭᱟᱹ ᱠᱟᱱ ᱜᱮᱭᱟ ᱜᱚᱢᱠᱮ, ᱡᱮ ᱱᱩᱠᱩᱣᱟᱜ ᱦᱚᱸ ᱛᱟᱢᱟᱢ ᱟᱹᱫᱤᱵᱟᱹᱥᱤ MLA, MP ᱡᱟᱦᱟᱸ ᱠᱚᱨᱮ ᱜᱮ ᱢᱮᱱᱟᱜ ᱠᱚᱣᱟ, ᱟᱵᱚᱣᱟᱜ ᱵᱷᱳᱴ ᱛᱮ ᱨᱤᱡᱟᱨᱵᱷ ᱥᱤᱴ ᱠᱷᱚᱱ ᱠᱚ ᱫᱟᱲᱮ ᱟᱠᱟᱱᱟ, ᱱᱩᱠᱩᱣᱟᱜ ᱯᱩᱛᱞᱟᱹ, ᱱᱩᱠᱩ ᱵᱚᱱ ᱡᱮᱨᱮᱫ ᱠᱚᱢᱟ ᱱᱩᱠᱩ ᱦᱚᱸ, ᱟᱹᱞᱤᱧ ᱫᱚᱞᱤᱧ ᱢᱮᱱᱟ᱾ ᱵᱟᱠᱷᱟᱱ ᱱᱚᱣᱟ ᱠᱟᱛᱷᱟ ᱥᱮ ᱟᱵᱚᱣᱟᱜ ᱡᱟᱦᱟᱸ ᱥᱟᱨᱱᱟ ᱠᱳᱰ, ᱱᱩᱱᱟᱹᱜ ᱢᱟᱨᱟᱝ ᱞᱟᱲᱟᱣᱱᱟ, ᱱᱩᱱᱟᱹᱜ ᱢᱟᱨᱟᱝ ᱤᱥᱩ ᱠᱟᱱᱟ ᱱᱚᱣᱟ ᱫᱷᱟᱹᱨᱛᱤ ᱨᱮ, ᱱᱩᱠᱩ ᱵᱟᱠᱚ ᱨᱚᱲᱟ᱾ ᱟᱨ ᱵᱟᱝᱠᱷᱟᱱ ᱟᱵᱚᱣᱟᱜ ᱱᱚᱜᱼᱚᱭ ᱡᱮ ᱵᱚᱱ ᱠᱷᱚᱡᱚᱜ ᱠᱟᱱᱟ ᱡᱮ ᱥᱟᱨᱱᱟ ᱠᱳᱰ 2021 ᱥᱮᱱᱥᱟᱥ ᱨᱮ ᱟᱞᱮ ᱫᱚᱨᱠᱟᱨ, ᱠᱤᱥᱤ ᱵᱷᱤ ᱦᱟᱞ ᱨᱮ, ᱱᱚᱣᱟ ᱛᱟᱵᱚᱱ ᱟᱵᱚᱣᱟᱜ ᱢᱚᱛᱞᱚᱵ ᱠᱚᱢᱡᱳᱨᱚᱜᱼᱟ᱾ ᱟᱹᱞᱤᱧᱟᱜ ᱢᱮᱱ ᱫᱚ ᱱᱩᱠᱩ ᱡᱟᱦᱟᱸ ᱠᱷᱚᱱ ᱜᱮ, ᱡᱟᱦᱟᱸ ᱥᱤᱴ ᱠᱷᱚᱱ ᱜᱮᱠᱚ ᱫᱟᱲᱮ ᱟᱠᱟᱱᱟ MLA, MP Bharat ᱡᱟᱠᱟᱛ ᱨᱮ, ᱡᱮᱛᱮ ᱟᱹᱫᱤᱵᱟᱹᱥᱤᱭᱟᱜ MLA, MP, ᱢᱚᱱᱛᱨᱤᱭᱟᱜ ᱡᱮᱢᱚᱱ ᱯᱩᱛᱞᱟᱹ ᱫᱚᱦᱚᱱᱚᱜ ᱢᱟ, ᱱᱚᱣᱟ ᱟᱹᱞᱤᱧᱟᱜ ᱯᱟᱥᱴᱟ ᱥᱮᱫ ᱠᱷᱚᱱᱟᱜ ᱵᱮᱠᱛᱤᱜᱚᱛ ᱵᱤᱪᱟᱹᱨ ᱦᱤᱥᱟᱹᱵ ᱛᱮ ᱱᱚᱣᱟ ᱡᱩᱢ ᱢᱤᱴᱤᱝ ᱨᱤᱧ ᱥᱟᱢᱟᱝ ᱮᱜᱼᱟ᱾ ᱟᱨ ᱢᱟ ᱥᱟᱱᱟᱢ ᱠᱚ ᱛᱮᱦᱮᱧᱟᱜ ᱡᱩᱢ ᱢᱤᱴᱤᱝ ᱨᱮ ᱡᱟᱦᱟᱸ ᱜᱮ ᱥᱮᱞᱮᱫ ᱟᱠᱟᱱ ᱥᱮᱸᱜᱮᱞ ᱥᱴᱟᱨ ᱠᱚ, ᱥᱮᱸᱜᱮᱞ ᱠᱚᱲᱟ ᱠᱚ, ᱠᱟᱹᱢᱤᱭᱟᱹ ᱠᱚ, ᱟᱹᱞᱤᱧ ᱯᱟᱥᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱥᱮᱸᱜᱮᱞ ᱡᱚᱦᱟᱨ᱾ ᱢᱟ ᱥᱟᱱᱟᱢ ᱠᱚ ᱤᱱᱟᱹᱜ ᱜᱮ ᱨᱚᱲ ᱠᱟᱛᱮᱫ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱡᱚᱦᱟᱨ ᱟᱨ ᱟᱹᱰᱤ ᱥᱟᱨᱦᱟᱣ ᱥᱤᱛᱟᱨᱟᱢ ᱢᱟᱹᱡᱷᱤ ᱟᱜ ᱵᱤᱪᱟᱹᱨ ᱠᱤᱱ ᱮᱢ ᱠᱮᱜᱼᱟ᱾ ᱱᱤᱛ ᱫᱚ ᱫᱤᱢᱩ ᱢᱩᱨᱢᱩ, ᱢᱟ ᱛᱟᱵᱚ ᱢᱟᱭᱤᱠ ᱠᱷᱩᱞᱟᱹᱭ ᱢᱮ ᱟᱢ ᱦᱚᱸ᱾ ᱦᱮᱞᱳ᱾ ᱫᱤᱢᱩ ᱢᱩᱨᱢᱩ, ᱟᱨ ᱫᱚᱦᱲᱟ ᱢᱟᱭᱤᱠ ᱠᱷᱩᱞᱟᱹᱭ ᱢᱮ᱾ ᱟᱨ ᱫᱚᱦᱲᱟ ᱢᱟᱭᱤᱠ ᱠᱷᱩᱞᱟᱹᱭ ᱢᱮ᱾ ᱦᱚᱸ, ᱢᱟ ᱞᱟᱹᱭ ᱢᱮ ᱛᱟᱵᱚ᱾ ᱦᱮᱸ᱾ ᱛᱚ ᱤᱧ ᱵᱤᱢᱚ ᱢᱩᱨᱢᱩ, ᱥᱟᱱᱛᱟᱲ ᱯᱟᱨᱜᱟᱱᱟ ᱡᱳᱱᱟᱞ ᱯᱨᱚᱵᱷᱟᱨᱤ ᱥᱤᱠᱟᱨᱤᱯᱟᱲᱟ ᱠᱷᱚᱱᱤᱧ ᱢᱮᱱ ᱮᱫᱟ᱾ ᱛᱚ ᱱᱚᱜᱼᱚᱭ ᱟᱵᱚᱣᱟᱜ ᱱᱟᱦᱟᱜ ᱜᱟᱯᱟ ᱦᱟᱸᱜ ᱡᱟᱦᱟᱸ ᱢᱤᱫᱴᱟᱝ ᱠᱟᱨᱡᱚᱠᱨᱚᱢ ᱡᱮ ᱢᱩᱠᱷᱭᱚᱢᱚᱱᱛᱨᱤ ᱯᱩᱛᱞᱟ ᱫᱟᱦᱟᱱ, ᱨᱟᱡᱽ ᱵᱷᱟᱥᱟ ᱵᱟᱭ ᱵᱮᱱᱟᱣᱮᱫᱼᱟ᱾ ᱟᱫᱚ ᱨᱟᱡᱽ ᱵᱷᱟᱥᱟ ᱦᱟᱥᱟ ᱵᱟᱭ ᱵᱮᱱᱟᱣ ᱞᱮᱱᱠᱷᱟᱱ ᱱᱚᱰᱮ ᱟᱹᱰᱤ ᱜᱟᱱ ᱟᱵᱚᱣᱟᱜ ᱱᱩᱠᱥᱟᱱ ᱦᱩᱭᱩᱜ ᱠᱟᱱᱟ᱾ ᱟᱵᱚᱣᱟᱜ ᱨᱟᱡᱽ ᱨᱮ ᱡᱩᱫᱤ ᱟᱵᱚᱣᱟᱜ ᱵᱷᱟᱥᱟ ᱵᱟᱭ ᱞᱟᱹᱜᱩᱜᱼᱟ, ᱨᱟᱡᱽ ᱵᱷᱟᱥᱟ ᱵᱟᱭ ᱵᱮᱱᱟᱜᱼᱟ, ᱮᱱᱠᱷᱟᱱ ᱚᱠᱟᱨᱮ ᱵᱮᱱᱟᱜᱼᱟ? ᱟᱫᱚ ᱚᱱᱟ ᱤᱫᱤ ᱠᱟᱛᱮ ᱱᱚᱜᱼᱚᱭ ᱢᱟ ᱟᱵᱚ ᱥᱮᱸᱜᱮᱞ ᱚᱵᱷᱤᱭᱟᱱ ᱥᱮᱫ ᱠᱷᱚᱱ ᱡᱟᱦᱟᱸ ᱠᱟᱨᱡᱚᱠᱨᱚᱢ ᱵᱚᱱ ᱪᱟᱹᱞᱩ ᱟᱠᱟᱫᱼᱟ, ᱛᱚ ᱚᱱᱟ ᱤᱫᱤ ᱠᱟᱛᱮ ᱫᱚ ᱱᱟᱜ ᱥᱟᱱᱛᱟᱞ ᱯᱟᱨᱜᱟᱱᱟ ᱡᱮᱛᱮ ᱡᱮᱞᱟ ᱨᱮᱜᱮ ᱥᱟᱯᱲᱟᱣ ᱠᱚ ᱢᱮᱱᱟᱜᱼᱟ᱾ ᱟᱨ ᱯᱩᱛᱞᱟ ᱦᱮᱢᱚᱱᱛ ᱥᱚᱨᱮᱱᱟᱜ ᱜᱟᱯᱟ ᱱᱟᱜ ᱡᱩᱞᱩᱜᱼᱟ, ᱡᱩᱞᱟᱵᱚᱱ ᱜᱟᱯᱟ ᱪᱮ 21 ᱛᱟᱹᱨᱤᱠᱷ᱾ ᱟᱫᱚ ᱚᱱᱟ ᱤᱫᱤ ᱠᱟᱛᱮ ᱫᱚ ᱡᱮᱛᱮ ᱡᱮᱞᱟ ᱜᱮ ᱥᱟᱯᱲᱟᱣ ᱢᱮᱱᱟᱜᱼᱟ ᱟᱨ ᱵᱮᱥ ᱛᱮ ᱱᱟᱜ ᱯᱩᱛᱞᱟ ᱫᱟᱦᱚᱱ ᱫᱚ ᱦᱩᱭᱩᱜᱼᱟ᱾ ᱛᱚ ᱤᱱᱠᱟᱹ ᱜᱮ ᱱᱟᱦᱟᱜ ᱤᱧᱟᱹᱜ ᱯᱟᱦᱴᱟ ᱥᱮᱫ ᱠᱷᱚᱱ ᱱᱤᱛᱚᱜ ᱡᱚᱠᱷᱟ ᱠᱷᱚᱵᱚᱨ ᱫᱚ ᱱᱤᱭᱟᱹ ᱠᱚᱜᱮ᱾ ᱢᱟ ᱥᱟᱱᱟᱢ ᱠᱚ ᱡᱚᱦᱟᱨ᱾ ᱦᱚᱸ, ᱡᱚᱦᱟᱨ ᱟᱨ ᱟᱹᱰᱤ ᱥᱟᱨᱦᱟᱣ᱾ ᱥᱟᱱᱛᱟᱞ ᱯᱟᱨᱜᱟᱱᱟ ᱨᱮᱭᱟᱜ ᱠᱷᱚᱵᱚᱨ ᱠᱚ, ᱨᱤᱯᱳᱨᱴ ᱠᱚᱵᱚᱱ ᱵᱟᱲᱟᱭ ᱠᱮᱜᱼᱟ᱾ ᱵᱮᱥ ᱜᱮ ᱥᱟᱯᱲᱟᱣ ᱠᱚ ᱦᱩᱭᱩᱜ ᱠᱟᱱᱟ᱾ ᱟᱫᱚ ᱚᱱᱠᱟ ᱜᱮ ᱢᱟᱥᱮ ᱟᱨᱦᱚᱸ ᱮᱴᱟᱜ ᱮᱴᱟᱜ ᱡᱚᱱ ᱠᱚᱨᱮ ᱵᱚᱱ ᱯᱮᱨᱮᱡ ᱤᱫᱤ ᱞᱮᱠᱷᱟᱱ ᱵᱟᱲᱟᱭ ᱫᱟᱲᱮᱭᱟᱜᱼᱟ ᱵᱚᱱ᱾ ᱟᱨ ᱚᱱᱠᱟᱜᱮ ᱥᱟᱯᱲᱟᱣ ᱠᱚ ᱛᱟᱵᱚᱱ ᱪᱮᱫ ᱞᱮᱠᱟ, ᱟᱨ ᱪᱮᱫ ᱞᱮᱠᱟ ᱯᱩᱛᱞᱟᱹ ᱫᱚᱦᱚᱱ ᱡᱟᱦᱟᱸ 15 ᱯᱷᱮᱵᱽᱨᱩᱣᱟᱨᱤ ᱨᱮ ᱦᱩᱭᱮᱱᱟ, ᱚᱱᱟ ᱨᱮᱭᱟᱜ ᱨᱤᱯᱳᱨᱴ ᱠᱚ ᱢᱮᱱᱟᱜ ᱠᱷᱟᱱ ᱫᱚ ᱵᱚ ᱟᱸᱡᱚᱢ ᱠᱮᱭᱟ᱾ ᱡᱮ ᱱᱚᱜᱼᱚᱭ ᱠᱟᱛᱷᱟ ᱡᱟᱦᱟᱸ ᱟᱵᱚ ᱚᱱᱟ 21 ᱯᱷᱮᱵᱽᱨᱩᱣᱟᱨᱤ ᱫᱚ ᱚᱱᱛᱚᱨᱨᱟᱥᱴᱨᱤᱭᱚ ᱢᱟᱛᱨᱩᱵᱷᱟᱥᱟ ᱫᱤᱵᱚᱥ ᱠᱟᱱᱟ᱾ ᱚᱱᱟ ᱫᱚ ᱯᱩᱨᱟᱹ ᱫᱷᱟᱹᱨᱛᱤ ᱡᱟᱠ ᱨᱮ ᱢᱟᱛᱨᱩᱵᱷᱟᱥᱟ ᱫᱤᱵᱚᱥ ᱢᱟᱱᱮ ᱟᱭᱳ ᱟᱲᱟᱝ, ᱡᱟᱱᱟᱢ ᱟᱲᱟᱝ ᱨᱮᱭᱟᱜ ᱢᱟᱹᱱ ᱞᱮᱠᱟᱛᱮ ᱱᱚᱣᱟ ᱫᱤᱱ ᱫᱚ ᱢᱟᱱᱟᱣ ᱠᱟᱱᱟ᱾ ᱟᱫᱚ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱫᱚ ᱱᱚᱣᱟ ᱵᱚᱱ ᱯᱷᱮᱥᱞᱟ ᱠᱮᱜᱼᱟ ᱡᱮ ᱡᱷᱟᱲᱠᱷᱚᱸᱰ ᱯᱚᱱᱚᱛ, ᱡᱟᱦᱟᱸ ᱫᱚ ᱟᱹᱫᱤᱵᱟᱹᱥᱤ ᱠᱚ ᱞᱟᱹᱜᱤᱫ ᱨᱟᱡᱽ ᱵᱮᱱᱟᱣ ᱟᱠᱟᱱᱟ ᱟᱨ ᱟᱹᱫᱤᱵᱟᱹᱥᱤ ᱠᱚ ᱟᱠᱚᱣᱟᱜ ᱨᱟᱡᱽ ᱞᱟᱹᱜᱤᱫ ᱛᱮ ᱟᱹᱰᱤ ᱫᱤᱱ ᱞᱟᱹᱲᱦᱟᱹᱭ ᱠᱟᱛᱮ ᱡᱟᱦᱟᱸ ᱡᱷᱟᱲᱠᱷᱚᱸᱰ ᱵᱮᱱᱟᱣ ᱮᱱᱟ, ᱚᱱᱟ ᱨᱟᱡᱽ ᱨᱮ ᱛᱮᱦᱮᱧ ᱟᱹᱫᱤᱵᱟᱹᱥᱤ ᱠᱚᱣᱟᱜ ᱨᱟᱡᱽᱵᱷᱟᱥᱟ ᱠᱟᱛᱷᱟ ᱦᱩᱭᱮᱱ, ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱨᱮᱭᱟᱜ ᱠᱟᱛᱷᱟ ᱜᱮ ᱵᱟᱭ ᱨᱟᱠᱟᱵ ᱠᱟᱱᱟ᱾ ᱟᱫᱚ ᱱᱤᱛᱚᱜᱟᱜ ᱡᱟᱦᱟᱸ ᱯᱚᱨᱤᱥᱛᱷᱤᱛᱤ ᱵᱮᱱᱟᱣ ᱟᱠᱟᱱᱟ, ᱫᱚ ᱡᱷᱟᱲᱠᱷᱚᱸᱰ ᱨᱮ ᱨᱟᱡᱽᱵᱷᱟᱥᱟ ᱨᱮᱭᱟᱜ ᱠᱟᱛᱷᱟ ᱡᱮ ᱠᱮᱱᱫᱨᱚ ᱜᱨᱩᱦᱚ ᱢᱚᱱᱛᱨᱤ, ᱜᱨᱩᱦᱚ ᱵᱤᱵᱷᱟᱜᱽ ᱠᱷᱚᱱ ᱦᱚᱸ ᱥᱟᱠᱟᱢ ᱦᱮᱡ ᱮᱱᱟ ᱡᱮ ᱱᱚᱣᱟ ᱫᱚ ᱡᱷᱟᱲᱠᱷᱚᱸᱰ ᱵᱤᱫᱷᱟᱱ ᱥᱚᱵᱷᱟ ᱤᱪᱪᱷᱟᱹ ᱞᱮᱠᱷᱟᱱ ᱡᱷᱟᱲᱠᱷᱚᱸᱰ ᱨᱮ ᱨᱟᱡᱽᱵᱷᱟᱥᱟ ᱦᱩᱭ ᱫᱟᱲᱮᱭᱟᱜᱼᱟ᱾ ᱟᱨ ᱚᱱᱠᱟᱜᱮ ᱡᱷᱟᱲᱠᱷᱚᱸᱰ ᱨᱮ ᱨᱟᱡᱽᱯᱟᱲ ᱦᱚᱸ ᱫᱤᱥᱚᱢ ᱜᱚᱢᱠᱮ ᱥᱟᱞᱠᱷᱟᱱ ᱢᱩᱨᱢᱩ ᱧᱟᱯᱟᱢ ᱠᱟᱛᱮ ᱠᱤᱱ ᱵᱩᱡᱷᱟᱹᱣ ᱦᱚᱪᱚ ᱠᱮᱫᱮᱭᱟ ᱡᱮ ᱱᱚᱜᱼᱚᱭ ᱯᱮᱭᱟ ᱥᱟᱱᱛᱟᱲ ᱱᱤᱛᱚᱜ ᱡᱷᱟᱲᱠᱷᱚᱸᱰ ᱨᱮ ᱢᱮᱱᱟᱜ ᱯᱮᱭᱟ, ᱨᱟᱡᱽᱡᱚᱯᱟᱞ ᱦᱚᱸ ᱥᱟᱱᱛᱟᱲ, ᱢᱩᱠᱷᱭᱚᱢᱚᱱᱛᱨᱤ ᱦᱚᱸ ᱥᱟᱱᱛᱟᱲ ᱟᱨ ᱵᱤᱨᱳᱫᱷᱤ ᱫᱚᱞ ᱦᱚᱸ ᱥᱟᱱᱛᱟᱲ᱾ ᱟᱫᱚ ᱱᱤᱛᱚᱜ ᱦᱚᱸ ᱡᱩᱫᱤ ᱥᱟᱱᱛᱟᱲ ᱨᱟᱡᱽᱵᱷᱟᱥᱟ ᱵᱟᱝ ᱦᱩᱭ ᱫᱟᱲᱮᱭᱟᱜᱼᱟ, ᱮᱱᱠᱷᱟᱱ ᱛᱤᱥ ᱦᱩᱭᱩᱜᱼᱟ? ᱟᱫᱚ ᱚᱱᱠᱟᱛᱮ ᱫᱨᱚᱯᱚᱫᱤ ᱢᱩᱨᱢᱩ ᱨᱟᱡᱽᱡᱚᱯᱟᱞ ᱱᱤᱛᱚᱜ ᱡᱟᱦᱟᱸᱭ ᱢᱮᱱᱟᱭᱟ, ᱥᱚᱨᱠᱟᱨ ᱴᱷᱮᱱ ᱪᱤᱴᱷᱤ ᱚᱞ ᱠᱮᱜᱼᱟᱭ ᱡᱮ ᱥᱟᱱᱛᱟᱲᱤ ᱨᱟᱡᱽᱵᱷᱟᱥᱟ ᱟᱨ TAC ᱡᱟᱦᱟᱸ ᱵᱚᱱ ᱢᱮᱛᱟᱜ ᱠᱟᱱᱟ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱜᱚᱴᱷᱚᱱ ᱞᱟᱹᱜᱤᱫ ᱚᱞ ᱠᱟᱛᱮ ᱟᱨ ᱨᱟᱡᱽᱡᱚᱯᱟᱞ ᱵᱷᱚᱵᱚᱱ ᱠᱷᱚᱱᱟᱜ ᱪᱤᱴᱷᱤ ᱡᱷᱟᱲᱠᱷᱚᱸᱰ ᱥᱚᱨᱠᱟᱨ ᱢᱩᱠᱷᱭᱚ ᱥᱚᱪᱤᱵᱽ ᱴᱷᱮᱱ ᱦᱮᱡ ᱮᱱᱟ᱾ ᱟᱫᱚ ᱱᱚᱜᱼᱚᱭ ᱡᱮ ᱵᱟᱲᱟᱭᱮᱱᱟ ᱡᱮ ᱱᱚᱣᱟ ᱞᱟᱹᱜᱤᱫ ᱫᱚ ᱟᱹᱭᱤᱱ ᱠᱟᱹᱱᱩᱱ ᱞᱮᱠᱟ ᱛᱮᱦᱚᱸ ᱪᱮᱫ ᱦᱚᱸ ᱵᱟᱫᱷᱟ ᱫᱚ ᱵᱟᱹᱱᱩᱜᱼᱟ, ᱠᱮᱵᱚᱞ ᱡᱷᱟᱲᱠᱷᱚᱸᱰ ᱥᱚᱨᱠᱟᱨ ᱤᱪᱪᱷᱟᱹ ᱞᱮᱠᱷᱟᱱᱮ ᱨᱟᱡᱽᱵᱷᱟᱥᱟᱭ ᱵᱮᱱᱟᱣ ᱫᱟᱲᱮᱭᱟᱜᱼᱟ᱾ ᱢᱮᱱᱠᱷᱟᱱ ᱱᱤᱛᱚᱜ ᱡᱟᱦᱟᱸ ᱥᱚᱨᱠᱟᱨ ᱪᱟᱞᱟᱜ ᱠᱟᱱᱟ, ᱱᱚᱣᱟ ᱥᱚᱨᱠᱟᱨ ᱨᱤᱱᱤᱡ ᱢᱩᱠᱷᱤᱭᱟᱹ ᱫᱚ ᱦᱮᱢᱚᱱᱛ ᱥᱚᱨᱮᱱ ᱠᱟᱱᱟᱭ, ᱡᱷᱟᱲᱠᱷᱚᱸᱰ ᱢᱩᱠᱛᱤ ᱢᱳᱨᱪᱟ᱾ ᱟᱨ ᱟᱹᱫᱤᱵᱟᱹᱥᱤ ᱫᱚ ᱵᱟᱲᱟᱭᱟᱠᱚ ᱡᱮ ᱱᱤᱛᱚᱜ ᱫᱚ ᱡᱷᱟᱲᱠᱷᱚᱸᱰ ᱨᱮᱫᱚ ᱟᱹᱫᱤᱵᱟᱹᱥᱤ ᱥᱚᱨᱠᱟᱨ ᱪᱟᱞᱟᱜ ᱠᱟᱱᱟ᱾ ᱟᱫᱚ ᱟᱹᱫᱤᱵᱟᱹᱥᱤ ᱥᱚᱨᱠᱟᱨ ᱪᱟᱞᱟᱜ ᱠᱟᱱᱟ, ᱚᱱᱟ ᱠᱷᱟᱹᱛᱤᱨ ᱟᱹᱫᱤᱵᱟᱹᱥᱤ ᱥᱚᱨᱠᱟᱨ ᱢᱮᱱ ᱠᱟᱛᱮ ᱥᱟᱸᱜᱮ ᱟᱹᱫᱤᱵᱟᱹᱥᱤ ᱟᱵᱚᱣᱟᱜ ᱯᱟᱨᱴᱤ, ᱟᱵᱚᱣᱟᱜ ᱥᱚᱨᱠᱟᱨ ᱢᱮᱱ ᱠᱟᱛᱮ ᱠᱚ ᱠᱩᱥᱤ ᱡᱚᱝ ᱠᱟᱱᱟ᱾ ᱢᱮᱱᱠᱷᱟᱱ ᱱᱚᱰᱮ ᱟᱹᱫᱤᱵᱟᱹᱥᱤ ᱠᱚᱣᱟᱜ ᱫᱚ ᱪᱮᱫ ᱦᱚᱸ ᱠᱟᱹᱢᱤ ᱵᱟᱭ ᱦᱩᱭᱩᱜ ᱠᱟᱱᱟ᱾ ᱱᱚᱜᱼᱚᱭ ᱨᱟᱡᱽᱵᱷᱟᱥᱟ ᱨᱮᱭᱟᱜ ᱠᱟᱛᱷᱟ ᱟᱵᱚ ᱞᱟᱜᱟᱛᱟᱨ ᱟᱱᱫᱳᱞᱚᱱᱮᱫᱼᱟ ᱵᱚᱱ, ᱞᱟᱜᱟᱛᱟᱨ ᱱᱚᱣᱟ ᱨᱮᱭᱟᱜ ᱵᱚᱱ ᱫᱟᱹᱵᱤᱭᱮᱫᱼᱟ᱾ ᱢᱮᱱᱠᱷᱟᱱ ᱥᱚᱨᱠᱟᱨ ᱱᱤᱛ ᱫᱷᱟᱹᱵᱤᱡ ᱛᱮ ᱱᱚᱣᱟ ᱪᱮᱛᱟᱱ ᱨᱮ ᱱᱚᱜᱼᱚᱭ ᱱᱩᱱᱟᱹᱜ ᱠᱟᱛᱷᱟ ᱦᱩᱭᱩᱜ ᱠᱟᱱ ᱨᱮᱦᱚᱸ ᱛᱷᱤᱨ ᱟᱠᱟᱱᱟ, ᱪᱮᱫ ᱦᱚᱸ ᱵᱟᱭ ᱨᱚᱲ ᱠᱟᱱᱟ᱾ ᱟᱫᱚ ᱚᱱᱟᱛᱮ ᱟᱵᱚ ᱵᱚᱱ ᱯᱷᱮᱥᱞᱟ ᱠᱮᱜᱼᱟ ᱡᱮ ᱦᱮᱢᱚᱱᱛ ᱥᱚᱨᱮᱱ ᱡᱟᱦᱟᱸ ᱪᱮ ᱥᱚᱨᱠᱟᱨ ᱨᱤᱱᱤᱡ ᱢᱩᱠᱷᱤᱭᱟᱹ, ᱱᱩᱭ ᱜᱮ ᱟᱵᱚ ᱫᱚᱵᱚᱱ ᱡᱮᱨᱮᱫᱮᱭᱟ᱾ ᱱᱤᱛᱚᱜᱤᱡ ᱥᱮᱬᱟ ᱵᱟᱹᱭᱨᱤ ᱫᱚ ᱱᱩᱭ ᱠᱟᱱᱟᱭ᱾ ᱟᱨ ᱱᱚᱜᱼᱚᱭ ᱠᱤᱪᱷᱩ ᱥᱚᱢᱚᱭ ᱢᱟᱲᱟᱝ ᱡᱟᱦᱟᱸ ᱪᱚᱱᱫᱚᱱ ᱠᱩᱢᱟᱨ ᱥᱚᱨᱮᱱ, ᱩᱲᱤᱥᱥᱟ ᱢᱚᱭᱩᱨᱵᱷᱚᱸᱡᱽ ᱛᱷᱨᱤ ᱥᱴᱟᱨ ᱠᱚᱢᱟᱱᱰᱟᱨ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱢᱚᱭᱩᱨᱵᱷᱚᱸᱡᱽ ᱡᱮᱞᱟ ᱥᱚᱵᱷᱟᱯᱚᱛᱤ, ᱡᱟᱦᱟᱸ ᱠᱟᱛᱷᱟ ᱠᱤᱱ ᱢᱮᱱ ᱠᱮᱜᱼᱟ ᱡᱮ ᱱᱩᱠᱩ MLA ᱠᱚ ᱱᱤᱛᱚᱜ ᱡᱟᱦᱟᱸ ᱢᱮᱱᱟᱜ ᱠᱚᱣᱟ, ᱱᱩᱠᱩ ᱦᱚᱸ ᱫᱳᱥᱤᱫᱟᱨ ᱠᱟᱱ ᱜᱮᱭᱟ ᱠᱚ᱾ ᱱᱤᱛ ᱫᱷᱟᱹᱨᱤᱡ ᱱᱤᱛ ᱵᱟᱠᱚ ᱨᱚᱲ ᱠᱟᱱᱟ, ᱛᱷᱤᱨ ᱟᱠᱟᱱᱟ ᱠᱚ᱾ ᱟᱫᱚ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱚᱱᱠᱟ ᱢᱟ ᱡᱚᱛᱚ ᱜᱮ ᱱᱩᱠᱩ ᱫᱳᱥᱤᱫᱟᱨ ᱠᱟᱱ ᱜᱮᱭᱟ ᱠᱚ, ᱢᱮᱱᱠᱷᱟᱱ ᱱᱤᱛᱚᱜ ᱫᱚ ᱡᱟᱦᱟᱸ ᱡᱟᱭᱜᱟ ᱨᱮ ᱟᱵᱚ ᱵᱚᱱ ᱧᱮᱞᱮᱜᱼᱟ ᱡᱮ ᱡᱷᱟᱲᱠᱷᱚᱸᱰ ᱯᱚᱱᱚᱛ ᱫᱚ ᱟᱹᱫᱤᱵᱟᱹᱥᱤ ᱞᱟᱹᱜᱤᱫ ᱵᱮᱱᱟᱣ ᱟᱠᱟᱱᱟ, ᱟᱨ ᱚᱸᱰᱮᱱᱤᱡ ᱢᱩᱠᱷᱭᱚᱢᱚᱱᱛᱨᱤ ᱛᱮᱦᱮᱧ ᱠᱮᱱᱫᱨᱚ ᱠᱷᱚᱱ ᱦᱚᱸ ᱪᱤᱴᱷᱤ ᱦᱮᱡ ᱮᱱᱟ, ᱳᱰᱤᱥᱟ ᱠᱷᱚᱱ ᱨᱟᱡᱽᱡᱚᱯᱟᱞ ᱵᱷᱚᱵᱚᱱ ᱠᱷᱚᱱ ᱦᱚᱸ ᱪᱤᱴᱷᱤ ᱦᱮᱡ ᱮᱱᱟ, ᱮᱱᱛᱮ ᱨᱮᱦᱚᱸ ᱪᱮᱫ ᱦᱚᱸ ᱵᱟᱭ ᱠᱟᱹᱢᱤ ᱠᱟᱱᱟ, ᱛᱷᱤᱨ ᱟᱠᱟᱱᱟᱭ᱾ ᱟᱫᱚ ᱱᱩᱭ ᱦᱩᱱᱟᱹᱝ ᱤᱪᱪᱷᱟᱹ ᱞᱮᱠᱷᱟᱱ ᱜᱮ ᱱᱚᱣᱟ ᱡᱤᱱᱤᱥ ᱦᱩᱭᱩᱜᱼᱟ᱾ ᱟᱫᱚ ᱱᱩᱭ ᱫᱚ ᱮᱠ ᱱᱚᱢᱵᱚᱨ ᱵᱟᱹᱭᱨᱤ ᱠᱟᱱᱟᱭ, ᱢᱟᱨᱟᱝ ᱵᱟᱹᱭᱨᱤ ᱠᱟᱱᱟᱭ᱾ ᱟᱫᱚ ᱟᱵᱚᱣᱟᱜ ᱞᱚᱠᱠᱷᱚ ᱡᱮ ᱱᱩᱭ ᱢᱟᱨᱟᱝ ᱵᱟᱹᱭᱨᱤ ᱦᱚᱲ ᱠᱚ ᱪᱤᱱᱦᱟᱹᱣ ᱢᱟ, ᱫᱤᱥᱚᱢ ᱨᱮ ᱦᱚᱲ ᱠᱚ ᱴᱷᱤᱠᱟᱹᱭ ᱢᱟ ᱡᱮ ᱱᱩᱜᱼᱩ ᱱᱩᱭ ᱠᱟᱨᱚᱱ ᱛᱮ ᱵᱟᱭ ᱦᱩᱭ ᱫᱟᱲᱮᱭᱟᱜ ᱠᱟᱱᱟ᱾ ᱟᱨ ᱵᱟᱹᱠᱤ MLA, MP ᱱᱩᱠᱩ ᱠᱚᱦᱚᱸ ᱠᱚ ᱫᱳᱥᱤᱫᱟᱨ ᱠᱟᱱ ᱜᱮᱭᱟ᱾ ᱚᱱᱠᱟ ᱫᱚ ᱟᱵᱚ ᱱᱚᱜᱼᱚᱭ ᱞᱟᱜᱟᱛᱟᱨ ᱱᱚᱜᱼᱚᱭ ᱵᱟᱝ ᱡᱩᱢᱤᱫᱚᱜ ᱨᱮᱭᱟᱜ, ᱥᱟᱨᱱᱟ ᱫᱷᱚᱨᱚᱢ ᱞᱟᱲᱟᱣᱱᱟ ᱨᱮ ᱵᱟᱝ ᱜᱚᱲᱚᱜ ᱨᱮᱭᱟᱜ, ᱱᱩᱠᱩ ᱢᱟᱹᱡᱷᱤ ᱯᱟᱨᱜᱟᱱᱟ ᱠᱚᱦᱚᱸ ᱱᱚᱜᱼᱚᱭ ᱵᱚᱱ ᱡᱟᱜᱽᱣᱟᱨᱮᱫ ᱠᱚᱣᱟ᱾ ᱟᱫᱚ ᱚᱱᱠᱟᱜᱮ MLA, MP ᱠᱚᱦᱚᱸ ᱵᱚᱱ ᱡᱟᱜᱽᱣᱟᱨ ᱠᱚᱣᱟ᱾ ᱛᱟᱯᱚᱨᱮ ᱡᱟᱦᱟᱸ ᱜᱮ ᱪᱟᱹᱠᱨᱤᱡᱤᱵᱤ ᱢᱮᱱᱟᱜ ᱠᱚᱣᱟ, ᱵᱩᱫᱽᱫᱷᱤᱡᱤᱵᱤ ᱢᱮᱱᱟᱜ ᱠᱚᱣᱟ ᱥᱚᱢᱟᱡᱽ ᱨᱤᱱ, ᱱᱩᱠᱩ ᱦᱚᱸ ᱟᱵᱚ ᱵᱚᱱ ᱥᱟᱣᱟᱞ ᱡᱚᱵᱟᱵ ᱠᱚᱣᱟ᱾ ᱱᱩᱠᱩ ᱦᱚᱸ ᱱᱤᱛᱚᱜ ᱡᱟᱦᱟᱸ ᱞᱮᱠᱟ ᱵᱚᱱ ᱧᱮᱞᱮᱜᱼᱟ, ᱱᱩᱠᱩ ᱦᱚᱸᱠᱚ ᱛᱷᱤᱨ ᱟᱠᱟᱱᱟ ᱠᱚ, ᱱᱩᱠᱩ ᱦᱚᱸ ᱪᱮᱫ ᱦᱚᱸ ᱱᱚᱣᱟ ᱪᱮᱛᱟᱱ ᱨᱮ ᱵᱤᱪᱟᱹᱨ ᱜᱮ ᱵᱟᱠᱚ ᱮᱢᱮᱜᱼᱟ ᱥᱚᱢᱟᱡᱽ ᱞᱟᱹᱜᱤᱫ ᱛᱮ᱾ ᱱᱩᱠᱩ ᱦᱚᱸ ᱫᱳᱥᱤᱫᱟᱨ ᱠᱟᱱ ᱜᱮᱭᱟ ᱠᱚ᱾ ᱢᱮᱱᱠᱷᱟᱱ 21 ᱯᱷᱮᱵᱽᱨᱩᱣᱟᱨᱤ ᱫᱚ ᱱᱤᱛᱚᱜ ᱫᱚ ᱱᱚᱣᱟ ᱠᱷᱟᱹᱛᱤᱨ ᱵᱚᱱ ᱢᱮᱱᱮᱜᱼᱟ ᱡᱮ ᱱᱩᱭ ᱠᱟᱱᱟᱭ ᱢᱟᱨᱟᱝ ᱵᱟᱹᱭᱨᱤ, ᱟᱨ ᱱᱤᱛᱚᱜ ᱫᱚ ᱥᱚᱨᱠᱟᱨ ᱨᱮ ᱫᱩᱲᱩᱵ ᱟᱠᱟᱱᱟᱭ᱾ ᱱᱩᱭ ᱡᱩᱫᱤ ᱤᱪᱪᱷᱟᱹ ᱞᱮᱠᱷᱟᱱ ᱜᱮ ᱱᱚᱰᱮ ᱫᱚ ᱨᱟᱡᱽᱵᱷᱟᱥᱟ ᱦᱩᱭ ᱫᱟᱲᱮᱭᱟᱜᱼᱟ᱾ ᱟᱫᱚ ᱚᱱᱟ ᱠᱷᱟᱹᱛᱤᱨ ᱟᱵᱚ ᱫᱚ ᱦᱮᱢᱚᱱᱛ ᱥᱚᱨᱮᱱ ᱜᱮ ᱡᱷᱟᱲᱠᱷᱚᱸᱰ ᱨᱤᱱᱤᱡ ᱢᱩᱠᱷᱤᱭᱟᱹ ᱠᱟᱱᱟ, ᱩᱱᱤ ᱜᱮ ᱟᱵᱚ ᱴᱟᱨᱜᱮᱴ ᱫᱚᱦᱚ ᱠᱟᱛᱮ 21 ᱯᱷᱮᱵᱽᱨᱩᱣᱟᱨᱤ ᱫᱚ ᱯᱩᱛᱞᱟᱹ ᱫᱚᱦᱚᱱ ᱨᱮᱭᱟᱜ ᱵᱚᱱ ᱯᱷᱟᱭᱥᱞᱟ ᱟᱠᱟᱜᱼᱟ᱾ ᱟᱨ ᱵᱟᱹᱠᱤ ᱢᱟ ᱜᱚᱢᱠᱮ ᱛᱤᱠᱤᱱ ᱞᱟᱜᱟᱛᱟᱨ ᱱᱚᱜᱼᱚᱭ ᱟᱵᱚ ᱱᱚᱣᱟ ᱪᱮᱛᱟᱱ ᱨᱮ ᱠᱤᱱ ᱞᱟᱹᱭ ᱟᱵᱚᱱ ᱠᱟᱱᱟ ᱟᱵᱚᱣᱟᱜ ᱠᱟᱹᱢᱤ ᱨᱮᱭᱟᱜ ᱨᱚᱱᱱᱤᱛᱤ ᱪᱮᱛᱟᱱ ᱨᱮ᱾ ᱟᱨ ᱱᱚᱣᱟ ᱠᱟᱛᱷᱟ ᱟᱵᱚ ᱡᱚᱛᱚ ᱜᱮᱵᱚᱱ ᱵᱟᱲᱟᱭ ᱠᱟᱱ ᱜᱮᱭᱟ᱾ ᱟᱫᱚ ᱱᱚᱣᱟ ᱫᱚ ᱟᱹᱰᱤ ᱵᱮᱥ ᱯᱷᱮᱥᱞᱟ ᱠᱟᱱᱟ᱾ ᱱᱚᱰᱮ ᱠᱷᱚᱱ ᱜᱮ ᱱᱟᱦᱟᱜ ᱟᱹᱰᱤ ᱜᱟᱱ ᱦᱚᱲ ᱠᱚ ᱨᱩᱠᱩᱜ ᱟᱠᱚ, ᱵᱩᱡᱷᱟᱹᱣ ᱟᱠᱚ ᱡᱮ ᱵᱟᱝᱜᱮ JMM ᱟᱨ ᱦᱮᱢᱚᱱᱛ ᱥᱚᱨᱮᱱ ᱫᱚ ᱟᱵᱚ ᱟᱹᱫᱤᱵᱟᱹᱥᱤ ᱠᱚᱭᱤᱡ ᱵᱟᱹᱭᱨᱤ ᱠᱟᱱᱟᱭ᱾ ᱟᱵᱚ ᱟᱹᱫᱤᱵᱟᱹᱥᱤ ᱥᱚᱨᱠᱟᱨ ᱡᱟᱦᱟᱸ ᱵᱚᱱ ᱢᱮᱱᱮᱜᱼᱟ, ᱱᱚᱣᱟ ᱫᱚ ᱟᱹᱫᱤᱵᱟᱹᱥᱤ ᱨᱮᱭᱟᱜ ᱫᱚ ᱪᱮᱫ ᱦᱚᱸ ᱵᱟᱭ ᱠᱟᱹᱢᱤ ᱠᱟᱱᱟ᱾ ᱟᱨ ᱱᱚᱣᱟ ᱱᱩᱱᱟᱹᱜ ᱠᱟᱛᱷᱟ ᱦᱩᱭᱩᱜ ᱠᱟᱱ ᱨᱮᱦᱚᱸ ᱱᱚᱣᱟ ᱨᱟᱡᱽ ᱵᱷᱟᱥᱟ ᱞᱟᱹᱜᱤᱫ ᱮ ᱛᱷᱤᱨ ᱟᱠᱟᱱᱟ᱾ ᱟᱫᱚ ᱛᱟᱵᱚᱱ ᱢᱟ ᱤᱧ ᱯᱟᱦᱴᱟ ᱠᱷᱚᱱ ᱱᱚᱣᱟ ᱠᱚ ᱵᱤᱪᱟᱹᱨ ᱠᱚ ᱫᱚᱦᱚ ᱧᱚᱜ ᱠᱮᱫ ᱛᱟᱵᱚᱱᱟ᱾ ᱟᱨ ᱛᱟᱵᱚᱱ ᱢᱟ ᱚᱱᱠᱟᱜᱮ ᱛᱤ ᱠᱚᱵᱚᱱ ᱛᱩᱞ ᱞᱮᱠᱷᱟᱱ ᱠᱟᱛᱷᱟ ᱠᱚᱵᱚᱱ ᱟᱸᱡᱚᱢ ᱠᱮᱭᱟ ᱛᱟᱵᱚ᱾ ᱥᱤᱠᱟᱱᱫᱟᱨ ᱢᱩᱨᱢᱩ, ᱡᱚᱴᱮᱫ ᱢᱮ, ᱠᱷᱩᱞᱟᱹ ᱟᱨ ᱨᱚᱲ ᱢᱮ᱾ ᱟᱪᱪᱷᱟ, ᱠᱷᱮᱞᱟ ᱢᱩᱨᱢᱩ ᱢᱟᱭᱤᱠ ᱠᱷᱩᱞᱟᱹᱣ ᱠᱟᱜ᱾ ᱠᱷᱮᱞᱟ ᱢᱩᱨᱢᱩ, ᱢᱟᱥᱮ ᱟᱢ ᱡᱟᱦᱟᱱᱟᱜ ᱨᱚᱲ ᱥᱟᱱᱟᱭᱮᱫ ᱢᱮ ᱠᱷᱟᱱ ᱛᱟᱵᱚ ᱢᱟᱦᱟᱥᱚᱭ᱾ ᱦᱮᱞᱳ᱾ ᱦᱮᱸ, ᱠᱷᱮᱞᱟ ᱢᱩᱨᱢᱩ, ᱥᱟᱰᱮ ᱠᱟᱱᱟ᱾ ᱦᱮᱸ ᱥᱟᱨ, ᱡᱚᱦᱟᱨ ᱜᱮ ᱥᱟᱨ᱾ ᱡᱚᱦᱟᱨ, ᱡᱚᱦᱟᱨ᱾ ᱢᱟᱱᱮ ᱱᱚᱣᱟ ᱡᱩᱢ ᱢᱤᱴᱤᱝ ᱨᱮ ᱥᱮᱞᱮᱫ ᱟᱠᱟᱱ ᱥᱟᱱᱟᱢ ᱜᱚᱢᱠᱮ ᱠᱚ ᱟᱨ ᱱᱚᱣᱟ ᱠᱟᱹᱢᱤ ᱦᱚᱨᱟ ᱨᱮ ᱟᱵᱚᱣᱟᱜ ᱥᱮᱞᱮᱫ ᱟᱠᱟᱱ ᱠᱚ ᱥᱟᱱᱟᱢ ᱠᱚ ᱡᱚᱦᱟᱨ ᱜᱮ᱾ ᱟᱨ ᱟᱞᱮ ᱠᱚᱞᱦᱟᱱ ᱡᱚᱱ ᱥᱟᱨ ᱟᱹᱰᱤ ᱢᱟᱱᱮ ᱞᱤᱪᱟᱹᱲ ᱜᱮᱭᱟ, ᱞᱤᱰᱟᱨ ᱠᱚ ᱟᱫ ᱪᱟᱵᱟ ᱟᱠᱟᱱᱟ ᱠᱚ ᱟᱯᱮ᱾ ᱱᱤᱛᱚᱜ ᱜᱮ ᱜᱟᱯᱟ ᱢᱤᱴᱤᱝ ᱞᱮ ᱫᱚᱦᱚ ᱟᱠᱟᱫ ᱚᱱᱠᱟ ᱨᱟᱡᱽᱱᱚᱜᱚᱨ ᱥᱮᱫ ᱨᱮᱜᱮ᱾ ᱦᱮᱸ᱾ ᱟᱨ ᱱᱚᱣᱟ ᱢᱟᱱᱮ 21 ᱛᱟᱹᱨᱤᱠᱷ ᱡᱟᱦᱟᱸ ᱠᱟᱨᱡᱚᱠᱨᱚᱢ ᱢᱮᱱᱟᱜᱼᱟ, ᱚᱱᱟ ᱞᱟᱹᱜᱤᱫ ᱛᱮ ᱠᱟᱹᱡ ᱥᱟᱯᱲᱟᱣ ᱱᱟᱦᱟᱜ ᱞᱮ ᱠᱩᱨᱩᱢᱩᱴᱩ ᱟᱠᱟᱫᱼᱟ᱾ ᱦᱮᱸ᱾ ᱦᱳᱭ, ᱤᱱᱟᱹ ᱠᱷᱚᱵᱚᱨ ᱠᱚᱜᱮ᱾ ᱴᱷᱤᱠ ᱜᱮᱭᱟ᱾ ᱴᱷᱤᱠ ᱜᱮᱭᱟ ᱥᱟᱨ, ᱤᱱᱟᱹᱜ ᱜᱮ ᱠᱷᱚᱵᱚᱨ ᱥᱟᱨ, ᱱᱚᱣᱟ ᱜᱮ ᱢᱟ ᱡᱚᱦᱟᱨ ᱜᱮ᱾ ᱡᱚᱦᱟᱨ, ᱡᱚᱦᱟᱨ᱾ ᱢᱟ, ᱡᱟᱦᱟᱸᱭ ᱠᱚ ᱵᱤᱥᱮᱥ ᱨᱚᱲ ᱞᱮᱠᱟ ᱵᱟᱯᱮ ᱵᱩᱡᱷᱟᱹᱜ ᱠᱟᱱᱟ, ᱱᱤᱛᱟᱜ ᱡᱩᱢ ᱢᱤᱴᱤᱝ ᱫᱚ ᱱᱚᱰᱮ ᱵᱚ ᱡᱤᱨᱟᱹᱣᱟ᱾ ᱢᱟ ᱥᱟᱱᱟᱢ ᱠᱚᱜᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾